ᱱᱚᱣᱟ ᱰᱚᱠᱩᱢᱮᱱᱴᱥ ᱦᱚᱸ ᱚᱸᱰᱮ ᱥᱟᱵᱢᱤᱴ ᱦᱩᱭᱱᱟ ᱡᱮ ᱠᱤᱪᱷᱩ ᱠᱤᱪᱷᱩ ᱴᱚᱞᱟ ᱢᱮᱱᱟᱜᱼᱟ ᱡᱟᱦᱟᱸᱭ ᱫᱚ 1935 ᱠᱷᱚᱱ ᱞᱟᱦᱟ ᱨᱮ ᱚᱸᱰᱮ ᱵᱟᱥᱟ ᱢᱮᱱᱟᱜᱼᱟ, ᱟᱨ ᱚᱱᱟ ᱰᱚᱠᱩᱢᱮᱱᱴᱥ ᱦᱚᱸ ᱚᱱᱟ ᱚᱸᱰᱮ ᱩᱫᱩᱜ ᱦᱩᱭᱱᱟ ᱩᱱᱠᱩ᱾ ᱠᱤᱱᱛᱩ ᱛᱚᱵᱩ ᱩᱱᱠᱩ ᱫᱚᱠᱚ ᱢᱮᱱᱫᱟ ᱡᱮ ᱱᱤᱛ ᱚᱱᱟ ᱡᱟᱭᱜᱟ ᱠᱚᱫᱚ ACL ᱟᱜ ᱠᱟᱱᱟ, 1935 ᱠᱷᱚᱱ ᱞᱟᱦᱟ ᱨᱮ ᱡᱟᱦᱟᱸ ᱴᱚᱞᱟ ᱢᱮᱱᱟᱜᱼᱟ ᱱᱤᱛ ᱚᱱᱟ ᱴᱚᱞᱟ ACL ᱟᱜ ᱠᱟᱱᱟ᱾ ᱥᱩᱯᱨᱤᱢ ᱠᱳᱨᱴ ᱟᱜ ᱨᱟᱭ ᱦᱚᱸ ᱵᱟᱠᱚ ᱢᱟᱱᱟᱣ ᱮᱫᱟ᱾ ᱡᱟᱦᱟᱸ ᱞᱮᱠᱟ ᱠᱟᱛᱮ ᱜᱮ ᱦᱩᱭᱩᱜ, ᱡᱟᱦᱟᱱᱟᱜ ᱜᱮᱠᱚ ᱠᱚᱨᱟᱣ, ᱱᱚᱰᱮᱱ ᱠᱚ ᱟᱹᱫᱤᱵᱟᱹᱥᱤ ᱠᱟᱱᱟ ᱠᱚ, ᱱᱚᱰᱮᱱ ᱠᱚ SC ᱠᱟᱱᱟ ᱠᱚ, ᱱᱩᱠᱩ ᱠᱚᱫᱚ ᱟᱵᱚ ᱩᱱᱠᱩᱣᱟᱜ ᱥᱚᱴᱷᱤᱠ ᱯᱮᱠᱮᱡᱽ ᱵᱟᱵᱚᱱ ᱮᱢᱟ ᱠᱚᱣᱟ᱾ ᱛᱮ ᱡᱟᱦᱟᱸ ᱞᱮᱠᱟ ᱠᱟᱛᱮ ᱜᱮ ᱦᱩᱭᱩᱜ, ᱩᱱᱠᱩ ᱯᱷᱤᱡᱤᱠᱮᱞᱤ ᱦᱮᱨᱮᱥᱢᱮᱱᱴ ᱠᱟᱛᱮ ᱦᱩᱭᱩᱜ ᱥᱮ ᱵᱤᱵᱷᱤᱱᱱᱚ ᱫᱷᱚᱨᱚᱱᱟᱜ ᱦᱮᱨᱮᱥᱢᱮᱱᱴ ᱠᱟᱛᱮ ᱦᱩᱭᱩᱜ, ᱩᱱᱠᱩ ᱚᱱᱟ ᱡᱟᱭᱜᱟ ᱠᱚ ᱟᱠᱚ ᱛᱮᱜᱮ ᱡᱮᱱᱚ ᱫᱟᱹᱲ ᱠᱟᱛᱮ ᱮᱴᱟᱜ ᱡᱟᱭᱜᱟ ᱠᱚ ᱪᱟᱞᱟᱜ ᱢᱟ᱾ ᱚᱱᱟ ᱦᱚᱲ ᱴᱚᱞᱟ ᱢᱮᱱᱟᱜᱼᱟ, ᱚᱸᱰᱮ ᱫᱟᱜ ᱧᱩ ᱨᱮᱱᱟᱜ ᱥᱚᱢᱚᱥᱥᱟ ᱦᱩᱭᱩᱜ ᱠᱟᱱᱟ, ᱚᱸᱰᱮ ᱰᱟᱥᱴ ᱯᱨᱚᱪᱩᱨ ᱩᱰᱟᱹᱣ ᱠᱟᱛᱮ ᱦᱤᱡᱩᱜ ᱠᱟᱱᱟ, ᱚᱸᱰᱮ ᱵᱞᱟᱥᱴᱤᱝ ᱯᱚᱨᱮ ᱚᱲᱟᱜ ᱠᱚᱢᱯᱚᱱᱚᱜ ᱠᱟᱱᱟ, ᱮᱨᱯᱚᱨ ᱚᱲᱟᱜ ᱯᱟᱲᱟᱜᱚᱜ ᱠᱟᱱᱟ ᱮᱵᱚᱝ ᱫᱷᱤᱨᱤ ᱠᱚᱦᱚᱸ ᱚᱴᱟᱝ ᱠᱟᱛᱮ ᱦᱤᱡᱩᱜ ᱠᱟᱱᱟ᱾ ᱱᱚᱜᱼᱚ ᱱᱚᱝᱠᱟ ᱯᱚᱨᱤᱥᱛᱷᱤᱛᱤ ᱨᱮ ᱥᱟᱞᱰᱟᱸᱜᱟ ᱨᱮᱱ ᱦᱚᱲ ᱱᱤᱛ ᱛᱟᱦᱮᱸ ᱦᱩᱭᱩᱜ ᱠᱟᱱᱟ᱾ ᱡᱩᱫᱤ ᱡᱤᱣᱤ ᱠᱷᱚᱭ ᱠᱷᱚᱛᱤ ᱦᱩᱭᱩᱜ, ᱛᱟᱦᱚᱞᱮ ᱚᱱᱟ ᱨᱮᱱ ᱫᱟᱭ ᱚᱠᱚᱭ ᱛᱟᱦᱮᱱᱟ? ᱚᱱᱟ ᱨᱮᱦᱚᱸ ACL management ᱥᱤᱫᱷᱟᱹ ᱠᱚ ᱢᱮᱱᱫᱟ, ᱚᱱᱟ ᱨᱮᱱ ᱫᱟᱭ ᱫᱚ ᱟᱞᱮ ᱫᱚ ᱵᱟᱞᱮ ᱛᱟᱦᱮᱱᱟ, ᱚᱱᱟ ᱨᱮᱱ ᱫᱟᱭ ᱠᱚ ᱛᱟᱦᱮᱱᱟ ᱚᱸᱰᱮᱱ ᱠᱚ ᱦᱚᱲ᱾ ᱪᱮᱫᱟᱜ ᱩᱱᱠᱩ ᱚᱱᱟ ᱡᱟᱭᱜᱟ ᱨᱮ ᱢᱮᱱᱟᱜ? ᱥᱟᱱᱟᱢ ᱧᱮᱞᱤᱭᱟᱹ ᱠᱚ, ᱤᱧ ᱫᱮᱵᱽᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱫᱤᱥᱚᱢ ᱟᱹᱫᱤᱵᱟᱹᱥᱤ ᱜᱟᱶᱛᱟ ᱯᱚᱥᱪᱤᱢ ᱵᱚᱨᱫᱷᱚᱢᱟᱱ ᱡᱮᱞᱟ ᱠᱩᱢᱩᱴᱟᱜ ᱠᱩᱨᱩᱢᱩᱴᱩ ᱛᱮ 23ᱥᱮ ᱢᱟᱨᱪ ᱠᱷᱚᱱᱟᱜ ᱞᱟᱜᱟᱛᱟᱨ ᱱᱤᱛ ᱦᱚᱸ ᱫᱷᱚᱨᱱᱟ ᱯᱨᱚᱫᱚᱨᱥᱚᱱ ᱪᱟᱹᱞᱩᱜ ᱠᱟᱱᱟ᱾ 66 ᱫᱤᱱ ᱦᱩᱭᱱᱟ, ᱱᱩᱠᱩ ᱦᱚᱲ ᱱᱚᱰᱮ ᱜᱮ ᱱᱤᱛ ᱦᱚᱸ ᱫᱩᱲᱩᱵ ᱢᱮᱱᱟᱜ ᱠᱚᱣᱟ᱾ ᱪᱮᱫ ᱠᱚᱠᱚ ᱪᱤᱠᱟᱭᱮᱫᱟ ᱟᱨ ᱪᱮᱫ ᱜᱮ ᱵᱟᱠᱚ ᱪᱤᱠᱟᱭᱮᱫᱟ? ᱯᱩᱞᱤᱥ ᱯᱨᱚᱥᱟᱥᱚᱱ ᱯᱟᱥᱴᱟ ᱥᱮᱫ ᱠᱷᱚᱱᱟᱜ ᱥᱮ ᱥᱚᱨᱠᱟᱨ ᱵᱟᱦᱟᱫᱩᱨ ᱯᱟᱥᱴᱟ ᱥᱮᱫ ᱠᱷᱚᱱᱟᱜ ᱪᱮᱫ ᱠᱚ ᱡᱚᱵᱟᱵ ᱠᱚ ᱧᱟᱢᱮᱫᱼᱟ ᱥᱮ ᱵᱟᱝ, ᱥᱮ ᱡᱟᱦᱟᱸ ᱠᱚ ᱰᱤᱢᱟᱱᱰ ᱠᱚᱠᱚ ᱫᱚᱦᱚ ᱟᱠᱟᱫᱟ, ᱚᱱᱟ ᱰᱤᱢᱟᱱᱰ ᱠᱚᱨᱮᱱᱟᱜ ᱠᱟᱹᱢᱤ ᱠᱚ ᱦᱚᱨᱟ ᱠᱚ ᱪᱮᱫ ᱠᱚᱠᱚ ᱛᱤᱱ ᱥᱟᱺᱜᱤᱧ ᱠᱚ ᱠᱟᱹᱢᱤ ᱤᱫᱤᱭᱮᱫᱟ, ᱱᱚᱣᱟ ᱠᱚ ᱦᱟᱸᱜ ᱵᱚᱱ ᱜᱟᱞᱢᱟᱨᱟᱣᱟ᱾ ᱦᱚᱞᱟ ᱜᱮᱠᱚ ᱪᱟᱞᱟᱣ ᱞᱮᱱᱟ, ᱥᱟᱠᱛᱚᱲᱤᱭᱟᱹ ᱠᱚ ᱪᱟᱞᱟᱣ ᱞᱮᱱᱟ᱾ ᱟᱵᱚ ᱵᱚᱱ ᱵᱟᱲᱟᱭᱟ ᱯᱚᱥᱪᱤᱢ ᱵᱚᱨᱫᱷᱚᱢᱟᱱ ᱨᱮ ACL ᱨᱮᱱᱟᱜ ᱞᱮᱱᱰ ᱢᱮᱱᱟᱜᱼᱟ, ᱟᱨ ACL ᱨᱮᱱᱟᱜ ᱞᱮᱱᱰ ᱡᱟᱦᱟᱸ ᱯᱩᱱᱚᱨᱵᱟᱥᱚᱱ ᱤᱫᱤ ᱠᱟᱛᱮᱫ ᱦᱚᱸ ᱱᱩᱠᱩ ᱠᱚ ᱟᱸᱫᱳᱲ ᱮᱫᱟ᱾ ᱟᱫᱚ ᱱᱚᱰᱮ ᱜᱚᱢᱠᱮ ᱠᱚ ᱢᱮᱱᱟᱜ ᱠᱚᱣᱟ, ᱱᱩᱠᱩ ᱠᱚ ᱥᱟᱝ ᱵᱚᱱ ᱜᱟᱯᱟᱞᱢᱟᱨᱟᱣᱟ᱾ ᱜᱚᱢᱠᱮ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱪᱮᱫ ᱮᱢ ᱢᱮᱱᱟ? ᱱᱚᱝᱠᱟ ᱠᱟᱛᱷᱟ ᱟᱸᱡᱚᱢᱚᱜ ᱠᱟᱱᱟ, ᱦᱚᱞᱟ ᱥᱮ ᱪᱮᱫ ᱥᱟᱠᱛᱚᱲᱤᱭᱟᱹ ᱯᱮ ᱪᱟᱞᱟᱣ ᱞᱮᱱᱟ, ᱪᱮᱫ ᱠᱚᱯᱮ ᱜᱟᱯᱟᱞᱢᱟᱨᱟᱣ ᱟᱹᱜᱩ ᱠᱮᱫᱟ? ᱦᱮᱸ, ᱥᱟᱹᱨᱤ ᱠᱟᱛᱷᱟ ᱜᱮ᱾ ᱡᱟᱦᱟᱸ ᱦᱚᱞᱟ ᱡᱟᱦᱟᱸ ᱪᱟᱞᱟᱣᱮᱱ ᱫᱤᱱ 26 ᱛᱟᱹᱨᱤᱠᱷ, ᱟᱞᱮ ᱥᱟᱠᱛᱚᱲᱤᱭᱟᱹ ᱞᱮ ᱪᱟᱞᱟᱣ ᱞᱮᱱᱟ, ᱡᱟᱦᱟᱸ ᱯᱩᱱᱚᱨᱵᱟᱥᱚᱱ ᱤᱫᱤ ᱠᱟᱛᱮ ᱟᱞᱮ ᱞᱮ ᱪᱟᱞᱟᱣ ᱞᱮᱱᱟ, ᱡᱟᱦᱟᱸ ᱫᱚ ᱡᱟᱢᱩᱲᱤᱭᱟ ᱵᱞᱚᱠ ᱚᱱᱛᱚᱨᱜᱚᱛᱚ ᱡᱟᱦᱟᱸ ᱥᱟᱞᱰᱟᱸᱜᱟ ᱢᱮᱱᱟᱜᱼᱟ, ᱚᱱᱟ ᱥᱟᱞᱰᱟᱸᱜᱟ ᱟᱛᱳ ᱨᱮ ᱟᱵᱚᱨᱮᱱ ᱟᱹᱫᱤᱵᱟᱹᱥᱤ ᱜᱟᱛᱟᱠ ᱨᱮᱱ ᱦᱚᱲ ᱡᱟᱦᱟᱸ ᱚᱸᱰᱮ ᱫᱚ ᱥᱚ ᱥᱚ ᱵᱚᱪᱷᱚᱨ ᱫᱷᱚᱨᱮ ᱚᱸᱰᱮ ᱟᱛᱳ ᱴᱚᱞᱟ ᱯᱟᱲᱟᱣ ᱵᱮᱱᱟᱣ ᱠᱟᱛᱮ ᱢᱮᱱᱟᱜ ᱠᱚᱣᱟ, ᱮᱵᱚᱝ ᱳᱯᱮᱱ ᱠᱟᱥᱴ ᱢᱟᱭᱤᱱᱥ ᱦᱩᱭ ᱠᱷᱟᱹᱛᱤᱨ ᱛᱮ ᱚᱸᱰᱮᱱ ᱠᱚ ᱦᱚᱲᱟᱜ ᱟᱹᱰᱤ ᱮᱴᱠᱮᱴᱚᱬᱮ ᱥᱮ ᱟᱹᱰᱤ ᱟᱱᱟᱴ ᱚᱱᱚᱴᱚᱱ ᱥᱮ ᱟᱹᱰᱤ ᱚᱥᱩᱵᱤᱫᱷᱟ ᱦᱩᱭᱩᱜ ᱠᱟᱱᱟ᱾ ᱚᱱᱟ ᱤᱫᱤ ᱠᱟᱛᱮ ᱟᱞᱮ ᱦᱚᱞᱟ ᱡᱟᱦᱟᱸ 26 ᱛᱟᱹᱨᱤᱠᱷ ᱟᱞᱮ ᱥᱟᱠᱛᱚᱲᱤᱭᱟ ᱰᱟᱭᱨᱮᱠᱴᱚᱨ ᱴᱮᱠᱱᱤᱠᱮᱞ ᱯᱟᱨᱥᱳᱱᱟᱞ ᱯᱨᱚᱡᱮᱠᱴ ᱯᱞᱟᱱᱤᱝ ᱚᱯᱷᱤᱥᱟᱨ ᱡᱟᱦᱟᱸᱭ ᱠᱟᱱᱟᱭ, ᱚᱸᱰᱮ ᱞᱮ ᱪᱟᱞᱟᱣ ᱞᱮᱱᱟ᱾ ᱩᱱᱤ ᱴᱷᱮᱱ ᱟᱞᱟᱯ ᱟᱞᱳᱪᱚᱱᱟ ᱮᱵᱚᱝ ᱜᱟᱞᱢᱟᱨᱟᱣ ᱢᱟᱫᱽᱫᱷᱚᱢ ᱛᱮ ᱱᱤᱭᱟᱹ ᱡᱟᱦᱟᱸ ᱥᱚᱢᱚᱥᱥᱟ ᱠᱚ ᱥᱤᱨᱡᱚᱱᱚᱜ ᱠᱟᱱᱟ, ᱱᱤᱭᱟᱹ ᱡᱟᱛᱮ ᱥᱚᱢᱟᱫᱷᱟᱱ ᱦᱩᱭᱩᱜ, ᱚᱱᱟ ᱞᱟᱹᱜᱤᱫ ᱛᱮ᱾ ᱚᱱᱟ ᱥᱟᱶ ᱥᱟᱶᱛᱮ ᱟᱞᱮ ᱚᱸᱰᱮ ᱞᱮ ᱪᱟᱞᱟᱣᱱᱟ᱾ ᱪᱟᱞᱟᱣ ᱠᱟᱛᱮ ᱟᱞᱮ ᱞᱮ ᱜᱟᱞᱢᱟᱨᱟᱣ ᱠᱮᱫᱟ᱾ ᱜᱟᱞᱢᱟᱨᱟᱣ ᱫᱚ ᱟᱹᱰᱤ ᱞᱮᱠᱟᱱᱟᱜ ᱞᱮ ᱜᱟᱞᱢᱟᱨᱟᱣ ᱠᱮᱫᱟ, ᱡᱟᱦᱟᱸ ᱫᱚ ᱟᱭᱤᱱ ᱥᱚᱝᱜᱚᱛ ᱮᱵᱚᱝ ᱥᱟᱝᱵᱤᱫᱷᱟᱱᱤᱠ ᱡᱟᱦᱟᱸ ᱟᱹᱭᱫᱟᱹᱨᱤ ᱢᱮᱱᱟᱜᱼᱟ, ᱚᱱᱟ ᱤᱫᱤ ᱠᱟᱛᱮ ᱟᱞᱮ ᱞᱮ ᱜᱟᱞᱢᱟᱨᱟᱣ ᱠᱮᱫᱟ᱾ ᱟᱞᱮᱭᱟᱜ ᱡᱟᱦᱟᱸ ᱫᱟᱹᱵᱤ ᱛᱟᱦᱮᱸ ᱞᱮᱱᱟ ᱥᱮ ᱟᱞᱮ ᱡᱟᱦᱟᱸ ᱟᱭᱤᱱ ᱥᱚᱝᱜᱚᱛ ᱥᱮ ᱥᱟᱝᱵᱤᱫᱷᱟᱱᱤᱠ ᱡᱟᱦᱟᱸ ᱟᱵᱚ ᱦᱚᱲ ᱠᱚᱣᱟᱜ ᱡᱟᱦᱟᱸ ᱫᱟᱹᱵᱤ ᱢᱮᱱᱟᱜᱼᱟ, ᱚᱱᱟ ᱫᱟᱹᱵᱤ ᱜᱮ ᱟᱞᱮ ᱞᱮ ᱨᱟᱠᱟᱵ ᱠᱮᱫᱟ᱾ ᱡᱟᱦᱟᱸ ᱫᱚ ᱠᱟᱱᱟ ᱯᱩᱱᱚᱨᱵᱟᱥᱚᱱ ᱡᱩᱫᱤ ᱦᱩᱭᱩᱜ ᱠᱷᱟᱱ, ᱢᱤᱫᱴᱮᱱ ᱯᱨᱚᱡᱮᱠᱴ ᱡᱩᱫᱤ ᱵᱮᱱᱟᱜ ᱠᱷᱟᱱ, ᱞᱟᱦᱟ ᱛᱚ ᱚᱸᱰᱮᱱ ᱠᱚ ᱦᱚᱲᱟᱜ ᱡᱟᱱ ᱟᱨ ᱢᱟᱞ ᱵᱟᱱᱟᱨ ᱦᱚᱲᱟᱜ ᱦᱮᱯᱟᱡᱚᱛ, ᱚᱱᱟ ᱟᱞᱮ ᱞᱮ ᱥᱟᱵ ᱨᱟᱠᱟᱵ ᱠᱮᱫᱟ᱾ ᱢᱮᱱᱮᱡᱽᱢᱮᱱᱴ ᱡᱟᱦᱟᱸ ᱚᱸᱰᱮ ᱠᱚ ᱛᱟᱦᱮᱸ ᱞᱮᱱᱟ, ᱩᱪᱪᱚ ᱱᱮᱛᱨᱤᱛᱵ ᱡᱟᱦᱟᱸ ᱠᱚᱨᱛᱨᱤᱯᱚᱠᱠᱷᱚ ᱠᱚ ᱛᱟᱦᱮᱸ ᱞᱮᱱᱟ ᱤᱥᱤᱮᱞ ᱨᱮᱱ, ᱥᱟᱛᱛᱚᱨᱤᱭᱟ ᱡᱟᱦᱟᱸ ᱫᱚ ᱟᱥᱟᱱᱥᱳᱞ ᱰᱤᱥᱮᱨᱜᱚᱲ ᱨᱮ ᱡᱟᱦᱟᱸ ᱮᱨᱤᱭᱟ ᱠᱟᱱ ᱛᱟᱠᱚᱣᱟ ᱦᱮᱰᱠᱩᱣᱟᱴᱟᱨ, ᱚᱸᱰᱮ ᱞᱮ ᱪᱟᱞᱟᱣ ᱮᱱᱟ᱾ ᱚᱸᱰᱮ ᱪᱟᱞᱟᱣ ᱯᱚᱨ ᱯᱨᱚᱛᱷᱚᱢ ᱟᱞᱮ ᱱᱤᱭᱟᱹ ᱠᱚᱞᱮ ᱫᱟᱹᱵᱤ ᱫᱟᱵᱟ ᱠᱮᱫᱟ, ᱡᱮᱨᱚᱠᱚᱢ ᱯᱚᱨᱡᱟᱯᱛᱚ ᱡᱟᱦᱟᱸ ᱯᱩᱱᱚᱨᱵᱟᱥᱚᱱ ᱨᱮᱱᱟᱜ ᱵᱮᱵᱚᱥᱛᱷᱟ ᱢᱮᱱᱟᱜᱼᱟ, ᱚᱸᱰᱮᱱ ᱠᱚ ᱦᱚᱲ ᱡᱟᱛᱮ ᱯᱚᱨᱡᱟᱯᱛᱚ ᱯᱩᱱᱚᱨᱵᱟᱥᱚᱱ ᱨᱮᱱᱟᱜ ᱵᱮᱵᱚᱥᱛᱷᱟ ᱠᱚ ᱧᱟᱢ ᱢᱟ, ᱡᱟᱛᱮ ᱢᱤᱫᱴᱮᱱ ᱦᱚᱸ ᱦᱚᱲ ᱡᱟᱛᱮ ᱵᱤᱱᱟᱹ ᱯᱚᱨᱡᱟᱯᱛᱚ ᱯᱩᱱᱚᱨᱵᱟᱥᱚᱱ ᱛᱮ ᱵᱤᱱᱟᱹ ᱧᱟᱢ ᱠᱟᱛᱮ ᱡᱟᱛᱮ ᱚᱸᱰᱮᱱ ᱠᱚ ᱦᱚᱲᱟᱜ ᱠᱷᱚᱛᱤ ᱥᱮ ᱡᱟᱦᱟᱱᱟᱜ ᱱᱚᱝᱠᱟᱱᱟᱜ ᱮᱴᱠᱮᱴᱚᱬᱮ ᱡᱟᱛᱮ ᱵᱟᱝ ᱦᱩᱭᱩᱜ, ᱡᱟᱛᱮ ᱥᱚᱴᱷᱤᱠ, ᱡᱟᱛᱮ ᱴᱷᱤᱠ ᱴᱷᱟᱠ ᱡᱟᱛᱮ ᱯᱩᱱᱚᱨᱵᱟᱥᱚᱱ ᱨᱮᱱᱟᱜ ᱯᱮᱠᱮᱡᱽ ᱠᱚ ᱧᱟᱢ ᱢᱟ᱾ ᱟᱯᱮ ᱢᱟ ᱚᱱᱟ ᱯᱮ ᱫᱟᱹᱵᱤ ᱯᱮ ᱫᱚᱦᱚ ᱟᱠᱟᱫ ᱜᱮ ᱡᱮ ᱚᱸᱰᱮᱱ ᱠᱚ ᱦᱚᱲ ᱥᱚᱴᱷᱤᱠ ᱯᱩᱱᱚᱨᱵᱟᱥᱚᱱ ᱠᱚ ᱧᱟᱢ ᱢᱟ, ᱮᱸᱰᱮᱠᱷᱟᱱ ᱜᱮᱠᱚ ᱨᱟᱠᱟᱵᱼᱟ, ᱵᱟᱝ ᱨᱟᱠᱟᱵ ᱨᱮᱱᱟᱜ ᱫᱚ ᱪᱮᱫ ᱦᱚᱸ ᱵᱟᱝ ᱠᱟᱱᱟ᱾ ᱚᱸᱰᱮ ᱪᱮᱫ ᱡᱚᱵᱟᱵ ᱠᱚ ᱮᱢᱟᱫ ᱯᱮᱭᱟ? ᱚᱸᱰᱮ ᱡᱟᱦᱟᱸᱭ ᱚᱯᱷᱤᱥᱟᱨ ᱡᱟᱦᱟᱸᱭ ᱛᱟᱦᱮᱸ ᱞᱮᱱᱟ, ᱡᱟᱦᱟᱸᱭ ᱚᱯᱷᱤᱥᱟᱨ ᱥᱟᱞᱟᱜ ᱟᱞᱮ ᱞᱮ ᱜᱟᱞᱢᱟᱨᱟᱣᱮᱫ ᱛᱟᱦᱮᱱᱟ, ᱛᱚ ᱩᱱᱤ ᱚᱯᱷᱤᱥᱟᱨ ᱱᱤᱭᱟᱹᱭ ᱞᱟᱹᱭ ᱦᱚᱪᱚᱭᱮᱫᱟ, ᱟᱡ ᱢᱚᱪᱟ ᱛᱮᱭ ᱞᱟᱹᱭ ᱦᱚᱪᱚᱭᱮᱫᱟ, ᱠᱟᱜᱚᱡᱽ ᱠᱚᱞᱚᱢ ᱛᱮᱫᱚ ᱵᱟᱝᱟ, ᱟᱡ ᱢᱚᱪᱟ ᱛᱮᱭ ᱞᱟᱹᱭ ᱦᱚᱪᱚᱭᱮᱫᱟ ᱡᱮ ᱡᱟᱦᱟᱸ ᱫᱚ ᱟᱯᱮ ᱯᱩᱱᱚᱨᱵᱟᱥᱚᱱ ᱨᱮᱱᱟᱜ ᱡᱟᱦᱟᱸ ᱫᱟᱹᱵᱤ ᱫᱟᱵᱟ ᱯᱮ ᱤᱧ ᱴᱷᱮᱱ ᱯᱮ ᱦᱮᱡ ᱠᱟᱱᱟ, ᱤᱧ ᱴᱷᱮᱱ ᱦᱮᱡ ᱠᱟᱛᱮ ᱟᱯᱮ ᱯᱮ ᱥᱟᱵ ᱨᱟᱠᱟᱵ ᱮᱫᱟ, ᱛᱚ ᱚᱱᱟ ᱯᱩᱱᱚᱨᱵᱟᱥᱚᱱ ᱡᱟᱦᱟᱸ ᱫᱚ ᱩᱱᱠᱩ ᱢᱤᱫ ᱥᱚᱢᱚᱭ ᱨᱮ 5,30,000 ᱴᱟᱠᱟ ᱢᱤᱫᱴᱮᱱ ᱮᱢᱟᱣᱩᱱᱴ ᱠᱚ ᱱᱤᱨᱫᱷᱟᱨᱚᱱ ᱠᱟᱫᱟ, ᱢᱟᱱᱮ ᱩᱱᱠᱩ ᱴᱷᱤᱠ ᱠᱟᱫᱟ ᱡᱮ ᱟᱞᱮ 5,30,000 ᱴᱟᱠᱟ ᱠᱟᱛᱮ ᱟᱞᱮ ᱞᱮ ᱮᱢᱟ ᱯᱮᱭᱟ᱾ ᱛᱚ ᱚᱸᱰᱮᱱ ᱠᱚ ᱦᱚᱲ ᱡᱟᱦᱟᱸᱭ ᱢᱮᱱᱟᱜ ᱠᱚᱣᱟ, ᱚᱸᱰᱮᱱ ᱠᱚ ᱦᱚᱲ ᱥᱟᱶ ᱥᱟᱶᱛᱮ ᱟᱞᱮ ᱫᱤᱥᱚᱢ ᱟᱹᱫᱤᱵᱟᱹᱥᱤ ᱜᱟᱶᱛᱟ ᱨᱮᱱ ᱟᱵᱚ ᱡᱟᱦᱟᱸ ᱛᱤᱱᱟᱹᱜ ᱜᱮ ᱢᱮᱱᱟᱜ ᱵᱚᱱᱟ, ᱥᱟᱱᱟᱢ ᱠᱚ ᱜᱚᱴᱟ ᱠᱮᱫᱟ ᱵᱟᱝᱢᱟ ᱡᱟ ᱥᱚᱴᱷᱤᱠ ᱡᱟᱦᱟᱸ ᱯᱮᱠᱮᱡᱽ ᱠᱟᱱᱟ, ᱡᱟᱦᱟᱸ ᱫᱚ ᱥᱟᱝᱵᱤᱫᱷᱟᱱᱤᱠ ᱛᱟᱞᱟᱛᱮ ᱥᱮ ᱟᱭᱤᱱ ᱥᱚᱝᱜᱚᱛ ᱛᱟᱞᱟᱛᱮ ᱡᱟᱦᱟᱸ ᱯᱮᱠᱮᱡᱽ ᱠᱟᱱᱟ, ᱵᱤᱵᱷᱤᱱᱱᱚ ᱡᱟᱭᱜᱟ ᱨᱮ ᱡᱮᱨᱚᱠᱚᱢ ᱫᱤᱠᱩ ᱯᱩᱥᱤ ᱠᱚ ᱧᱟᱢ ᱠᱟᱫᱟ, ᱟᱵᱚ ᱦᱚᱲ ᱦᱚᱸ ᱡᱟᱛᱮ ᱚᱱᱠᱟ ᱵᱚᱱ ᱧᱟᱢ ᱢᱟ᱾ ᱪᱮᱫᱟᱜ ᱟᱵᱚ ᱪᱮᱛᱟᱱ ᱨᱮ ᱱᱚᱝᱠᱟᱱᱟᱜ ᱵᱷᱮᱫᱟᱵᱷᱮᱫ ᱦᱩᱭᱩᱜᱼᱟ? ᱯᱨᱚᱛᱷᱚᱢ ᱟᱞᱮ ᱞᱮ ᱜᱟᱞᱢᱟᱨᱟᱣ ᱨᱟᱠᱟᱵ ᱠᱮᱫᱟ ᱚᱸᱰᱮ ᱡᱮ RR policy ᱚᱱᱩᱡᱟᱭᱤ ᱨᱮ ᱟᱞᱮ ᱯᱩᱱᱚᱨᱵᱟᱥᱚᱱ ᱨᱮᱱᱟᱜ ᱯᱮᱠᱮᱡᱽ ᱮᱢᱟᱞᱮ ᱯᱮ, ᱚᱱᱱᱚᱛᱷᱟᱭ ᱟᱞᱮ ᱵᱟᱞᱮ ᱚᱪᱚᱜᱼᱟ᱾ ᱫᱤᱛᱤᱭᱚ ᱦᱩᱭᱩᱜ ᱠᱟᱱᱟ ᱡᱟᱱ ᱟᱨ ᱢᱟᱞ᱾ ᱢᱟᱱᱮ ᱟᱠᱚ RR policy ᱛᱮ ᱛᱟᱦᱞᱮ ᱠᱚ ᱨᱟᱹᱡᱤᱭᱮᱱᱟ ᱥᱮ ᱵᱟᱝᱟ? ᱵᱟ, ᱟᱠᱚ ᱫᱚ ᱮᱠᱷᱚᱱᱳ ᱵᱟᱝ ᱠᱚ ᱨᱟᱹᱜᱤ ᱠᱟᱱᱟ᱾ ᱟᱞᱮ ᱡᱚᱠᱷᱚᱱ ᱞᱮ ᱚᱸᱰᱮ ᱞᱮ ᱪᱟᱞᱟᱣ ᱮᱱᱟ, ᱜᱟᱞᱢᱟᱨᱟᱣ ᱞᱮ ᱮᱦᱚᱵ ᱠᱮᱫᱟ, ᱩᱱᱠᱩ ᱫᱚ ᱵᱟᱝ ᱠᱚ ᱨᱟᱹᱡᱤᱜ ᱠᱟᱱᱟ᱾ ᱩᱱᱠᱩ ᱫᱚᱠᱚ ᱢᱮᱱ ᱦᱚᱪᱚᱭᱮᱫᱟ ᱡᱮ ᱟᱯᱮᱭᱟᱜ ᱡᱩᱫᱤ ᱞᱤᱜᱮᱞ, ᱡᱟᱦᱟᱸ ᱫᱚᱠᱚ ᱢᱮᱛᱟᱜ ᱠᱟᱱᱟ ᱨᱮᱡᱤᱥᱴᱨᱤ, ᱡᱩᱫᱤ ᱡᱟᱭᱜᱟ ᱢᱮᱱᱟᱜ ᱛᱟᱯᱮ ᱠᱷᱟᱱ, ᱚᱱᱠᱟᱱᱟᱜ ᱡᱩᱫᱤ ᱡᱟᱭᱜᱟ ᱯᱮ ᱩᱫᱩᱜ ᱫᱟᱲᱮᱭᱟᱜ ᱠᱷᱟᱱ, ᱛᱟᱦᱚᱞᱮ ᱟᱞᱮ ᱟᱯᱮ RR ᱡᱟᱦᱟᱸ ᱴᱟᱭᱴᱮᱞ ᱦᱳᱞᱰᱟᱨ ᱞᱮᱠᱟᱛᱮ ᱡᱟᱦᱟᱸ ᱯᱚᱞᱤᱥᱤ ᱧᱟᱢ ᱨᱮᱱᱟᱜ ᱫᱚᱨᱠᱟᱨ ᱠᱟᱱᱟ, ᱚᱱᱟᱞᱮ ᱮᱢᱟ ᱯᱮᱭᱟ᱾ ᱚᱱᱱᱚᱛᱷᱟ ᱟᱞᱮ ᱡᱮᱴᱟ ᱞᱮ ᱢᱮᱱ ᱠᱟᱫᱟ, ᱟᱠᱚ ᱡᱮᱴᱟ ᱠᱚ ᱢᱮᱱ ᱦᱚᱪᱚᱭᱮᱫᱟ, ᱟᱠᱚ ᱡᱟᱦᱟᱸ ᱫᱚ ᱪᱟᱞᱟᱣᱮᱱ ᱡᱟᱦᱟᱸ 5,30,000 ᱴᱟᱠᱟ ᱡᱟᱦᱟᱸᱧ ᱢᱮᱱᱫᱟ, ᱩᱱᱠᱩ ᱫᱚ ᱚᱱᱟ ᱛᱮᱜᱮ ᱠᱚ ᱱᱤᱛ ᱦᱚᱸ ᱚᱱᱚᱲ ᱨᱮ ᱢᱮᱱᱟᱜ ᱠᱚᱣᱟ᱾ ᱟᱹᱰᱤ ᱟᱹᱰᱤ ᱥᱟᱨᱦᱟᱣ᱾ ᱟᱫᱚ ᱟᱯᱮ ᱦᱟᱸᱜ ᱪᱮᱫ ᱯᱮ ᱢᱮᱱ ᱦᱚᱪᱚᱭᱮᱫᱟ ᱛᱟᱦᱚᱞᱮ ᱠᱷᱟᱱ ᱫᱚ? ᱚᱱᱟ ᱯᱚᱞᱤᱥᱤ ᱛᱮᱜᱮ, ᱚᱱᱮ ᱚᱱᱟ 5 ᱞᱟᱠᱷ 30 ᱛᱮᱜᱮ ᱚᱸᱰᱮᱱ ᱠᱚ ᱦᱚᱲ ᱠᱚ ᱨᱟᱠᱟᱵᱟ ᱥᱮ ᱵᱟᱝ ᱠᱚ ᱨᱟᱠᱟᱵᱟ? ᱵᱟᱵᱟ, ᱡᱟ ᱯᱷᱮᱥᱤᱞᱤᱴᱤ ᱢᱮᱱᱟᱜᱼᱟ, ᱥᱚᱝᱵᱤᱫᱷᱟᱱᱤᱠ ᱛᱟᱞᱟᱛᱮ ᱡᱟᱦᱟᱸ ᱠᱚ ᱟᱹᱭᱫᱟᱹᱨᱤ ᱠᱚ, ᱡᱟᱦᱟᱸ ᱠᱚ ᱚᱫᱷᱤᱠᱟᱨ ᱠᱚ ᱢᱮᱱᱟᱜᱼᱟ, ᱟᱞᱮ ᱚᱱᱟ ᱟᱹᱭᱫᱟᱹᱨᱤ ᱥᱮ ᱚᱱᱟ ᱚᱫᱷᱤᱠᱟᱨ ᱠᱚᱜᱮ ᱟᱞᱮ ᱞᱮ ᱥᱟᱵ ᱨᱟᱠᱟᱵ ᱞᱮᱫᱟ᱾ ᱥᱟᱵ ᱨᱟᱠᱟᱵ ᱞᱮᱫᱟᱞᱮ ᱱᱤᱭᱟᱹ ᱞᱟᱹᱜᱤᱫ ᱡᱮ ᱢᱤᱫᱴᱮᱱ ᱡᱚᱠᱷᱚᱱ ᱯᱨᱚᱡᱮᱠᱴ ᱥᱮ ᱡᱟᱦᱟᱱᱟᱜ ᱵᱟᱱᱟᱜᱼᱟ, ᱚᱸᱰᱮᱱ ᱠᱚ ᱫᱤᱥᱚᱢ ᱨᱮᱱ ᱦᱚᱲ ᱞᱟᱹᱜᱤᱫ ᱵᱷᱟᱹᱞᱟᱹᱭ ᱞᱟᱹᱜᱤᱫ ᱵᱟᱱᱟᱜᱼᱟ᱾ ᱟᱞᱮ ᱦᱚᱸᱞᱮ ᱵᱟᱰᱟᱭ ᱠᱟᱱᱟ ᱵᱷᱟᱹᱞᱟᱹᱭ ᱞᱟᱹᱜᱤᱫ ᱵᱟᱱᱟᱜᱼᱟ, ᱠᱤᱱᱛᱩ ᱚᱸᱰᱮ ᱡᱟᱦᱟᱸᱭ ᱦᱚᱲ ᱢᱮᱱᱟᱜ ᱠᱚᱣᱟ ᱥᱮ ᱦᱚᱲᱟᱜ ᱠᱷᱚᱛᱤ ᱠᱟᱛᱮ ᱫᱚ ᱠᱳᱱᱳ ᱫᱤᱱ ᱫᱤᱥᱚᱢ ᱫᱚ ᱵᱟᱝ ᱵᱷᱟᱹᱞᱟᱹᱭᱚᱜᱼᱟ᱾ ᱱᱤᱭᱟᱹ ᱠᱟᱛᱷᱟ ᱦᱚᱸ ᱟᱞᱮ ᱞᱮ ᱥᱟᱵ ᱨᱟᱠᱟᱵ ᱠᱟᱫᱟ ᱚᱸᱰᱮ᱾ ᱛᱟᱦᱞᱮ ᱩᱱᱠᱩ, ᱛᱟᱦᱞᱮ ᱚᱱᱟ ᱯᱮᱠᱮᱡᱽ ᱟᱯᱮ ᱡᱟᱦᱟᱸ ᱯᱮ ᱰᱤᱢᱟᱱᱰ ᱮᱫᱟ, RR policy, ᱚᱱᱟ ᱵᱟᱝ ᱠᱚ ᱨᱟᱹᱡᱤ ᱟᱠᱟᱱᱟ᱾ ᱵᱟᱝ, ᱛᱟᱦᱞᱮ ᱱᱤᱛ ᱟᱯᱮᱭᱟᱜ ᱪᱮᱫ ᱠᱟᱹᱢᱤ ᱦᱚᱨᱟ ᱫᱚ ᱱᱤᱛ? ᱟᱞᱮᱭᱟᱜ ᱱᱮᱠᱥᱴ ᱠᱟᱹᱢᱤ ᱫᱚ ᱦᱩᱭᱩᱜ ᱠᱟᱱᱟ, ᱟᱞᱮ ᱱᱤᱭᱟᱹ ᱜᱮᱞᱮ ᱟᱨᱫᱟᱥᱚᱜ, ᱫᱤᱥᱚᱢ ᱦᱚᱲ ᱴᱷᱮᱱ ᱞᱮ ᱟᱨᱫᱟᱥᱚᱜ, ᱡᱟᱦᱟᱸ ᱫᱟᱹᱵᱤ ᱫᱟᱣᱟ ᱠᱟᱱᱟ, ᱱᱤᱭᱟᱹ ᱫᱟᱹᱵᱤ ᱫᱟᱣᱟ ᱫᱚ ᱥᱩᱫᱷᱩ ᱮᱥᱠᱟᱨ ᱫᱤᱥᱚᱢ ᱟᱹᱫᱤᱵᱟᱹᱥᱤ ᱜᱟᱶᱛᱟᱣᱟᱜ ᱫᱚ ᱵᱟᱝ ᱠᱟᱱᱟ, ᱱᱤᱭᱟᱹ ᱫᱚ ᱟᱵᱚ ᱟᱹᱫᱤᱵᱟᱹᱥᱤ ᱜᱟᱛᱟᱠ ᱥᱮ ᱥᱟᱱᱛᱟᱲ ᱜᱟᱛᱟᱠ ᱥᱚᱢᱟᱡᱽ ᱨᱮᱱ ᱥᱟᱱᱟᱢ ᱦᱚᱲᱟᱜ ᱜᱮ ᱫᱟᱹᱵᱤ ᱫᱟᱣᱟ ᱠᱟᱱᱟ᱾ ᱛᱮᱦᱮᱧ ᱧᱮᱞᱚᱜ ᱠᱟᱱᱟ ᱥᱟᱞᱰᱟᱸᱜᱟ ᱨᱮ ᱦᱤᱡᱩᱜ ᱠᱟᱱ ᱫᱤᱱ ᱨᱮ ᱱᱤᱭᱟᱹ ᱯᱚᱥᱪᱤᱢ ᱵᱚᱨᱫᱷᱚᱢᱟᱱ ᱡᱮᱞᱟ ᱡᱩᱲᱮ ᱨᱮ ᱪᱷᱚᱴᱤ ᱵᱞᱚᱠ, ᱱᱚᱝᱠᱟᱱᱟᱜ ᱪᱷᱚᱴᱤ ᱵᱞᱚᱠ, ᱢᱟᱱᱮ ᱟᱠᱚᱣᱟᱜ ᱢᱚᱪᱟ ᱛᱮᱜᱮ ᱥᱮ ᱱᱤᱭᱟᱹ ᱤᱫᱤ ᱠᱟᱛᱮ ᱩᱱᱠᱩ ᱜᱟᱞᱢᱟᱨᱟᱣ ᱦᱚᱸᱠᱚ ᱜᱟᱞᱢᱟᱨᱟᱣ ᱠᱟᱫᱟ ᱫᱤᱥᱚᱢ ᱟᱹᱫᱤᱵᱟᱹᱥᱤ ᱜᱟᱶᱛᱟ ᱨᱮᱱ ᱯᱨᱚᱛᱤᱱᱤᱫᱷᱤ ᱠᱚ ᱥᱟᱶᱛᱮ, ᱥᱟᱶᱛᱮ ᱞᱳᱠᱟᱞ ᱨᱮ ᱡᱟᱦᱟᱸ ᱠᱚ ᱦᱚᱲ ᱠᱚ ᱢᱮᱱᱟᱜ ᱠᱚᱣᱟ, ᱟᱵᱚᱨᱮᱱ ᱜᱟᱛᱟᱠ ᱨᱮᱱ ᱦᱚᱲ, ᱥᱟᱱᱟᱢ ᱠᱚ ᱦᱚᱲ ᱥᱮ ᱜᱟᱞᱢᱟᱨᱟᱣ ᱠᱟᱫᱟ ᱠᱚ ᱡᱮ 40 ᱛᱷᱮᱠᱮ 50 ᱦᱟᱡᱟᱨ ᱦᱚᱲ ᱠᱚ ᱩᱪᱪᱷᱮᱫ ᱠᱚᱣᱟ, ᱱᱚᱝᱠᱟᱱᱟᱜ ᱩᱱᱠᱩ ᱠᱚ ᱞᱟᱹᱭ ᱦᱚᱪᱚᱭᱮᱫᱟ᱾ ᱟᱞᱮᱭᱟᱜ ᱫᱟᱹᱵᱤ ᱫᱚ ᱱᱤᱭᱟᱹ ᱜᱮ ᱠᱟᱱ ᱜᱮᱭᱟ, ᱯᱚᱨᱡᱟᱯᱛᱚ ᱮᱵᱚᱝ ᱥᱚᱴᱷᱤᱠ ᱡᱟᱦᱟᱸ ᱯᱩᱱᱚᱨᱵᱟᱥᱚᱱ ᱡᱚᱛᱚ ᱠᱷᱚᱱ ᱵᱟᱞᱮ ᱧᱟᱢᱟ, ᱛᱚᱛᱚᱠᱷᱚᱱ ᱟᱞᱮ ᱫᱚ ᱱᱤᱭᱟᱹ ᱡᱟᱦᱟᱸ ᱫᱷᱚᱨᱱᱟ ᱪᱟᱹᱞᱩᱜ ᱠᱟᱱᱟ, ᱱᱤᱭᱟᱹ ᱫᱚ ᱞᱮᱛᱟᱲ ᱜᱮ ᱛᱟᱦᱮᱱᱟ᱾ ᱟᱨ ᱱᱤᱭᱟᱹ ᱜᱮᱞᱮ ᱢᱟᱱᱮ ᱫᱤᱥᱚᱢ ᱦᱚᱲ ᱴᱷᱮᱱ ᱟᱞᱮ ᱞᱮ ᱟᱨᱫᱟᱥᱚᱜ ᱠᱟᱱᱟ ᱡᱮ ᱟᱯᱮ ᱦᱚᱸ ᱦᱤᱡᱩᱜ ᱛᱟᱵᱚᱱ ᱯᱮ, ᱟᱯᱮ ᱦᱚᱸ ᱜᱚᱲᱚᱜ ᱛᱟᱵᱚᱱ ᱯᱮ᱾ ᱱᱤᱭᱟᱹ ᱞᱟᱹᱲᱦᱟᱹᱭ ᱫᱚ ᱟᱜᱟᱢᱤ ᱫᱤᱱ ᱨᱮᱱᱟᱜ ᱟᱹᱰᱤ ᱢᱟᱨᱟᱝ ᱢᱤᱫᱴᱮᱱ ᱥᱚᱢᱚᱥᱥᱟ ᱥᱤᱨᱡᱚᱱᱚᱜ ᱠᱟᱱᱟ᱾ ᱱᱤᱭᱟᱹ ᱨᱮ ᱥᱟᱱᱟᱢ ᱦᱚᱲ ᱜᱮ ᱜᱚᱲᱚᱜ ᱛᱟᱵᱚᱱ ᱯᱮ᱾ ᱟᱞᱮᱭᱟᱜ ᱵᱟᱨ ᱵᱟᱨ ᱩᱱᱠᱩ ᱴᱷᱮᱱ ᱱᱮᱦᱚᱨ ᱮᱵᱚᱝ ᱟᱨᱫᱟᱥ ᱞᱮ ᱫᱚᱦᱚᱭᱮᱫᱟ ᱮᱵᱚᱝ ᱜᱚᱰ ᱡᱚᱦᱟᱨ ᱦᱚᱸᱞᱮ ᱪᱟᱞ ᱮᱫᱟ᱾ ᱜᱚᱢᱠᱮ, ᱧᱩᱛᱩᱢ ᱫᱚ? ᱤᱧᱟᱹᱜ ᱧᱩᱛᱩᱢ ᱫᱚ ᱦᱩᱭᱩᱜ ᱠᱟᱱᱟ ᱞᱚᱫᱚ ᱦᱮᱢᱵᱨᱚᱢ, ᱫᱤᱥᱚᱢ ᱟᱹᱫᱤᱵᱟᱹᱥᱤ ᱜᱟᱶᱛᱟ ᱨᱮ ᱮᱠᱴᱤᱵᱷ ᱢᱮᱢᱵᱟᱨ ᱞᱮᱠᱟᱛᱮ᱾ ᱫᱤᱥᱚᱢ ᱟᱹᱫᱤᱵᱟᱹᱥᱤ ᱜᱟᱶᱛᱟ ᱯᱚᱥᱪᱤᱢ ᱵᱚᱨᱫᱷᱚᱢᱟᱱ ᱡᱮᱞᱟ ᱠᱩᱢᱩᱴ ᱨᱮᱱ ᱥᱚᱵᱷᱟᱯᱚᱛᱤ ᱢᱟᱱᱚᱛᱟᱱ ᱫᱤᱞᱤᱯ ᱥᱚᱨᱮᱱ ᱜᱚᱢᱠᱮ ᱢᱮᱱᱟᱭᱟ ᱫᱷᱚᱨᱱᱟ ᱢᱚᱧᱪᱚ᱾ ᱱᱚᱰᱮ ᱫᱷᱚᱨᱱᱟ ᱮᱦᱚᱵ ᱟᱠᱟᱱ ᱦᱤᱞᱳᱜ ᱠᱷᱚᱱ ᱜᱮ, ᱯᱳᱭᱞᱳ ᱫᱤᱱ ᱠᱷᱚᱱ ᱜᱮ ᱢᱮᱱᱟᱭᱟ᱾ ᱟᱨ ᱱᱚᱰᱮ ᱡᱟᱦᱟᱸ ᱦᱚᱛᱮᱡ ᱛᱮ ᱫᱷᱚᱨᱱᱟ ᱨᱮᱠᱚ ᱫᱩᱲᱩᱵ ᱟᱠᱟᱱᱟ, ᱚᱱᱟ ᱨᱮᱱᱟᱜ RTI ᱠᱚᱠᱚ ᱠᱚᱨᱟᱣ ᱞᱮᱫᱟ᱾ ᱟᱨ ᱚᱱᱟ RTI ᱨᱮᱱᱟᱜ ᱜᱮ ᱡᱚᱵᱟᱵ ᱮᱢ ᱞᱟᱹᱜᱤᱫ ᱛᱮ ᱠᱚ ᱱᱩᱠᱩ ᱠᱚ ᱦᱚᱦᱚᱣᱟᱫ ᱠᱚ ᱛᱟᱦᱮᱸᱫ᱾ ᱪᱟᱞᱟᱣ ᱞᱮᱱᱟᱭ ᱱᱩᱭ ᱜᱚᱢᱠᱮ ᱦᱚᱞᱟᱱᱚᱜ᱾ ᱪᱮᱫ ᱠᱚᱠᱚ ᱜᱟᱯᱟᱞᱢᱟᱨᱟᱣ ᱟᱹᱜᱩ ᱠᱮᱫᱟ, ᱱᱚᱣᱟ ᱵᱚᱱ ᱜᱟᱞᱢᱟᱨᱟᱣᱟ᱾ ᱢᱟᱱᱚᱛᱟᱱ ᱫᱤᱞᱤᱯ ᱥᱚᱨᱮᱱ ᱜᱚᱢᱠᱮ, ᱡᱚᱦᱟᱨ ᱜᱮ ᱜᱚᱢᱠᱮ᱾ ᱡᱚᱦᱟᱨ, ᱡᱚᱦᱟᱨ᱾ ᱪᱮᱫ ᱠᱚᱯᱮ ᱜᱟᱯᱟᱞᱢᱟᱨᱟᱣ ᱟᱹᱜᱩ ᱠᱮᱫ ᱛᱟᱵᱚᱱᱟ ᱦᱚᱞᱟ? ᱟᱞᱮ ᱥᱟᱞᱰᱟᱸᱜᱟ ᱤᱥᱩ ᱤᱫᱤ ᱠᱟᱛᱮ ᱢᱤᱫᱴᱮᱱ RTI ᱞᱮ ᱠᱚᱨᱟᱣ ᱞᱮᱫᱟ, ᱡᱟᱦᱟᱸ RTI ᱨᱮ ᱟᱞᱮ ᱠᱤᱪᱷᱩ ᱯᱨᱚᱥᱱᱚ ᱞᱮ ᱫᱚᱦᱚ ᱞᱮᱫᱟ ᱵᱟᱰᱟᱭ ᱞᱟᱹᱜᱤᱫ᱾ ᱡᱮᱦᱮᱛᱩ ᱟᱞᱮ ᱱᱚᱣᱟ ᱞᱟᱦᱟᱨᱮ GM management ᱥᱟᱶ ᱛᱮᱠᱚ ᱫᱩᱲᱩᱵ ᱞᱮᱱᱟᱞᱮ, ᱫᱩᱲᱩᱵ ᱠᱟᱛᱮ ᱟᱞᱮ ᱡᱟᱦᱟᱸ ᱯᱨᱚᱥᱱᱚ ᱛᱟᱦᱮᱸ ᱠᱟᱱᱟ ᱚᱸᱰᱮ ᱵᱟᱞᱮ ᱧᱟᱢ ᱞᱮᱫ ᱛᱮ ᱟᱞᱮ RTI ᱢᱟᱫᱽᱫᱷᱚᱢ ᱛᱮ ᱚᱱᱟ ᱯᱨᱚᱥᱱᱚ ᱨᱮᱱᱟᱜ ᱛᱮᱞᱟ ᱠᱷᱚᱡᱽ ᱨᱮᱱᱟᱜ ᱞᱮ ᱪᱮᱥᱴᱟ ᱞᱮᱫᱟ᱾ ᱮᱵᱚᱝ ᱚᱱᱟᱨᱮ ᱥᱟᱫᱷᱟᱨᱚᱱ ᱥᱤᱢᱯᱮᱞ ᱥᱤᱢᱯᱮᱞ ᱜᱮ ᱠᱩᱠᱞᱤ ᱛᱟᱦᱮᱸ ᱠᱟᱱᱟ, ᱡᱮᱢᱚᱱ ᱥᱟᱞᱰᱟᱸᱜᱟ ᱨᱮ ᱡᱟᱦᱟᱸᱭ SC ST ᱯᱚᱨᱤᱵᱟᱨ ᱠᱚ ᱨᱤᱦᱮᱵᱤᱞᱤᱴᱮᱥᱚᱱᱚᱜ ᱠᱟᱱᱟ, ᱩᱱᱠᱩ ᱞᱟᱹᱜᱤᱫ ᱛᱤᱱᱟᱹᱜ ᱯᱮᱠᱮᱡᱽ ᱱᱤᱨᱫᱷᱟᱨᱤᱛ ᱦᱩᱭ ᱠᱟᱱᱟ, ᱛᱤᱱᱟᱹᱜ ᱯᱷᱮᱢᱤᱞᱤ ᱢᱮᱱᱟᱜ ᱠᱚᱣᱟ, ᱯᱚᱨᱤᱵᱟᱨ ᱢᱮᱱᱟᱜ ᱠᱚᱣᱟ SC ST ᱨᱮᱱ, ᱛᱤᱱᱟᱹᱜ ᱯᱚᱨᱤᱵᱟᱨ ᱱᱤᱛ ᱫᱷᱟᱹᱵᱤᱡ ᱛᱮᱠᱚ ᱨᱤᱦᱮᱵᱤᱞᱤᱴᱮᱥᱚᱱ ᱟᱠᱟᱱᱟ, ᱛᱤᱱᱟᱹᱜ ᱮᱠᱷᱚᱱᱳ ᱵᱟᱹᱠᱤ ᱢᱮᱱᱟᱜ ᱠᱚᱣᱟ, ᱡᱟᱦᱟᱸᱭ ᱵᱟᱹᱠᱤ ᱢᱮᱱᱟᱜ ᱠᱚᱣᱟ ᱩᱱᱠᱩ ᱛᱤᱱᱟᱹᱜ, ᱛᱤᱥ ᱠᱚᱛᱮ ᱩᱱᱠᱩᱣᱟᱜ ᱨᱤᱦᱮᱵᱤᱞᱤᱴᱮᱥᱚᱱ ᱦᱩᱭᱩᱜᱼᱟ, ᱥᱟᱶᱛᱮ ᱚᱱᱟ ᱠᱚ ᱟᱵᱚ SC ST ᱢᱚᱫᱽᱫᱷᱮ ᱨᱮ ᱛᱤᱱᱟᱹᱜ ᱜᱟᱱ ᱱᱚᱱ ᱞᱤᱜᱟᱞ ᱴᱟᱭᱴᱮᱞ ᱦᱳᱞᱰᱟᱨ ᱦᱤᱥᱟᱹᱵ ᱛᱮ ᱪᱤᱱᱦᱤᱛ ᱠᱚ ᱠᱚᱨᱟᱣ ᱟᱠᱟᱱ ᱦᱩᱭ ᱟᱠᱟᱱᱟ HCL ᱯᱟᱦᱴᱟ ᱠᱷᱚᱱ, ᱢᱮᱱᱮᱡᱽᱢᱮᱱᱴ ᱯᱟᱦᱴᱟ ᱠᱷᱚᱱ᱾ ᱛᱚ ᱱᱚᱣᱟ ᱨᱮᱱᱟᱜ ᱩᱱᱠᱩ ᱡᱚᱵᱟᱵ ᱟᱞᱮ ᱠᱚ ᱮᱢᱟᱞᱮ ᱠᱟᱱᱟ ᱠᱚ, RTI ᱨᱮᱱᱟᱜ ᱫᱷᱟᱨᱟ 8, ᱩᱯᱫᱷᱟᱨᱟ 1 ᱠᱷᱚᱸᱰ D ᱚᱱᱩᱥᱟᱨ ᱡᱮ ᱱᱚᱣᱟ ᱫᱚ ᱠᱚᱢᱟᱨᱥᱤᱭᱟᱞ ᱠᱚᱱᱯᱷᱤᱰᱮᱱᱥ ᱥᱤᱠᱨᱮᱴ ᱠᱟᱱᱟ, ᱴᱨᱮᱰ ᱥᱤᱠᱨᱮᱴ ᱠᱟᱱᱟ, ᱤᱱᱴᱮᱞᱮᱠᱪᱩᱣᱟᱞ ᱥᱤᱠᱨᱮᱴ ᱠᱟᱱᱟ᱾ ᱱᱚᱣᱟ ᱠᱷᱟᱹᱛᱤᱨ ᱛᱮ ᱟᱞᱮ ᱱᱚᱣᱟ ᱠᱚ ᱡᱟᱦᱟᱸ ᱯᱮ ᱯᱨᱚᱥᱱᱚ ᱯᱮ ᱫᱚᱦᱚ ᱠᱟᱫᱟ, ᱱᱚᱣᱟ ᱠᱚᱨᱮᱱᱟᱜ ᱛᱮᱞᱟ ᱵᱟᱞᱮ ᱮᱢ ᱫᱟᱲᱮᱭᱟᱯᱮᱭᱟ᱾ ᱛᱚ ᱚᱱᱟ ᱵᱤᱨᱩᱫᱽ ᱨᱮᱜᱮ, ᱚᱱᱟ ᱤᱫᱤ ᱠᱟᱛᱮ ᱜᱮ ᱟᱞᱮ ᱢᱤᱫᱴᱮᱱ ᱯᱷᱟᱥᱴ ᱦᱤᱭᱟᱨᱤᱝ ᱟᱯᱤᱞ ᱞᱮᱫᱟᱞᱮ, ᱮᱵᱚᱝ ᱚᱱᱟ ᱟᱯᱤᱞ ᱠᱷᱟᱹᱛᱤᱨ ᱛᱮᱜᱮ ᱦᱚᱞᱟ ᱚᱸᱰᱮ ᱦᱤᱭᱟᱨᱤᱝ ᱨᱮᱱᱟᱜ ᱰᱮᱴ ᱛᱟᱦᱮᱸ ᱠᱟᱱᱟ᱾ ᱮᱵᱚᱝ ᱩᱱᱠᱩ ᱡᱟᱦᱟᱸ ᱡᱚᱵᱟᱵ RTI ᱢᱟᱫᱽᱫᱷᱚᱢ ᱛᱮᱠᱚ, ᱟᱞᱮ ᱡᱟᱦᱟᱸ ᱞᱮ RTI ᱞᱮᱫᱟ, ᱮᱵᱚᱝ ᱩᱱᱠᱩ ᱡᱟᱦᱟᱸ ᱠᱚᱡᱽ ᱩᱫᱩᱜ ᱠᱟᱛᱮ, ᱠᱚᱢᱟᱨᱥᱤᱭᱟᱞ ᱠᱚᱱᱯᱷᱤᱰᱮᱱᱥ ᱥᱤᱠᱨᱮᱴ ᱨᱮᱱᱟᱜ ᱠᱟᱛᱷᱟ ᱩᱫᱩᱜ ᱠᱟᱛᱮ, ᱴᱨᱮᱰ ᱥᱤᱠᱨᱮᱴ ᱨᱮᱱᱟᱜ ᱠᱟᱛᱷᱟ ᱩᱫᱩᱜ ᱠᱟᱛᱮ, ᱱᱚᱜᱼᱚ ᱱᱚᱣᱟ ᱠᱚ ᱠᱟᱛᱷᱟ ᱢᱮᱱ ᱠᱟᱛᱮ ᱡᱟᱦᱟᱸ ᱡᱚᱵᱟᱵ ᱮᱢᱚᱜ ᱠᱷᱚᱡ ᱠᱚ ᱵᱟᱧᱪᱟᱣ ᱨᱮᱱᱟᱜ ᱠᱚ ᱪᱮᱥᱴᱟ ᱞᱮᱫᱟ, ᱚᱱᱟ ᱵᱤᱨᱩᱫᱽ ᱨᱮᱜᱮ ᱯᱷᱟᱥᱴ ᱦᱤᱭᱟᱨᱤᱝ ᱞᱮ ᱠᱚᱨᱟᱣ ᱞᱮᱫᱟ᱾ ᱠᱤᱱᱛᱩ ᱱᱤᱛ ᱦᱚᱸ ᱩᱱᱠᱩ ᱚᱱᱟ ᱡᱟᱭᱜᱟ ᱨᱮᱜᱮ ᱢᱮᱱᱟᱜ ᱠᱚᱣᱟ ᱡᱮ ᱟᱞᱮ ᱱᱚᱣᱟ ᱱᱚᱣᱟ ᱠᱚ ᱠᱷᱟᱹᱛᱤᱨ ᱛᱮ, ᱴᱨᱮᱰ ᱠᱚᱢᱟᱨᱥᱤᱭᱟᱞ ᱥᱤᱠᱨᱮᱴ ᱠᱷᱟᱹᱛᱤᱨ ᱛᱮ ᱟᱞᱮ ᱟᱯᱮ ᱱᱚᱣᱟ ᱨᱮᱱᱟᱜ ᱛᱮᱞᱟ ᱵᱟᱞᱮ ᱮᱢ ᱫᱟᱲᱮᱭᱟᱯᱮᱭᱟ ᱥᱮ ᱡᱚᱵᱟᱵ ᱵᱟᱞᱮ ᱮᱢ ᱫᱟᱲᱮᱭᱟᱯᱮᱭᱟ᱾ ᱚᱸᱰᱮ ᱟᱞᱮ ᱯᱟᱦᱴᱟ ᱠᱷᱚᱱ ᱦᱚᱸ ᱨᱟᱠᱟᱵ ᱦᱩᱭ ᱞᱮᱱᱟ ᱡᱮ RTI ᱨᱮᱱᱟᱜ ᱡᱟᱦᱟᱸ ᱱᱤᱭᱚᱢ ᱠᱚ ᱢᱮᱱᱟᱜᱼᱟ, ᱚᱱᱟ ᱱᱤᱭᱚᱢ ᱚᱱᱩᱥᱟᱨ ᱡᱩᱫᱤ ᱡᱟᱦᱟᱸ ᱴᱷᱮᱡ ᱥᱟᱫᱷᱟᱨᱚᱱ ᱦᱚᱲᱟᱜ ᱥᱩᱨᱚᱠᱪᱷᱟ ᱨᱮᱱᱟᱜ ᱥᱟᱣᱟᱞ ᱦᱩᱭᱩᱜ ᱥᱮ ᱱᱚᱝᱠᱟ ᱞᱟᱨᱡᱟᱨ ᱯᱟᱵᱽᱞᱤᱠ ᱤᱱᱴᱟᱨᱮᱥᱴ ᱨᱮᱱᱟᱜ ᱵᱤᱥᱚᱭ ᱦᱩᱭᱩᱜ, ᱵᱤᱥᱮᱥ ᱠᱚᱨᱮ ᱟᱹᱫᱤᱵᱟᱹᱥᱤ ᱠᱚᱣᱟᱜ ᱡᱩᱫᱤ ᱵᱤᱥᱚᱭ ᱢᱮᱱᱟᱜ, ᱨᱤᱦᱮᱵᱤᱞᱤᱴᱮᱥᱚᱱ ᱥᱮᱫ ᱥᱚᱢᱵᱚᱱᱫᱷᱤᱛ ᱡᱩᱫᱤ ᱵᱤᱥᱚᱭ ᱢᱮᱱᱟᱜ, ᱩᱱᱠᱩᱣᱟᱜ ᱟᱹᱨᱤᱪᱟᱹᱞᱤ, ᱩᱱᱠᱩᱣᱟᱜ ᱥᱚᱝᱥᱠᱨᱤᱛᱤ ᱪᱮᱛᱟᱱ ᱨᱮ ᱡᱩᱫᱤ ᱟᱜᱷᱟᱛ ᱦᱤᱡᱩᱜ, ᱛᱟᱦᱚᱞᱮ ᱡᱟᱦᱟᱸ ᱛᱚᱛᱛᱷᱚ ᱠᱚ ᱮᱠᱫᱚᱢ ᱥᱤᱠᱨᱮᱴ ᱜᱮᱭᱟ, ᱚᱱᱟ ᱠᱚ ᱵᱟᱝ ᱮᱢ ᱠᱟᱛᱮ ᱡᱟᱦᱟᱸ ᱮᱢ ᱜᱟᱱᱚᱜᱼᱟ ᱱᱚᱝᱠᱟᱱᱟᱜ ᱯᱨᱚᱥᱱᱚ ᱨᱮᱱᱟᱜ ᱛᱮᱞᱟ ᱟᱯᱮ ᱯᱮ ᱮᱢ ᱫᱟᱲᱮ ᱠᱮᱞᱮᱭᱟ᱾ ᱠᱤᱱᱛᱩ ᱩᱱᱠᱩ ᱫᱚ ᱠᱷᱟᱹᱞᱤ ᱢᱤᱫᱴᱮᱡ ᱡᱟᱭᱜᱟ ᱨᱮᱜᱮ ᱮᱠᱷᱚᱱᱳ ᱥᱟᱵ ᱠᱟᱛᱮ ᱛᱚᱞ ᱢᱮᱱᱟᱜ ᱠᱚᱣᱟ ᱡᱮ ᱟᱵᱚ ᱫᱚ ᱠᱳᱱᱳ ᱦᱟᱞᱮ ᱜᱮ ᱱᱩᱠᱩ ᱥᱟᱞᱰᱟᱸᱜᱟ ᱨᱮᱱᱟᱜ ᱨᱤᱦᱮᱵᱤᱞᱤᱴᱮᱥᱚᱱ ᱠᱷᱮᱛᱨᱮ ᱨᱮ ᱠᱳᱱᱳ ᱛᱚᱛᱛᱷᱚ ᱵᱟᱵᱚᱱ ᱮᱢᱟ ᱠᱚᱣᱟ᱾ ᱡᱟᱦᱟᱸ ᱫᱚ ᱟᱭᱢᱟ ᱜᱷᱟᱹᱲᱤᱡ ᱚᱸᱰᱮ ᱦᱤᱭᱟᱨᱤᱝ ᱨᱮ ᱠᱟᱛᱷᱟ ᱠᱚ ᱛᱚᱨᱠᱚ ᱵᱤᱛᱚᱨᱠᱚ ᱦᱩᱭᱱᱟ, ᱠᱤᱱᱛᱩ ᱢᱩᱪᱟᱹᱫ ᱫᱷᱟᱹᱵᱤᱡ ᱫᱚ ᱢᱮᱱ ᱜᱟᱱᱚᱜᱼᱟ ᱡᱮ ᱡᱟᱦᱟᱸ ᱟᱞᱮ ᱞᱮ ᱠᱷᱚᱡᱚᱜ ᱠᱟᱱ ᱛᱟᱦᱮᱱᱟ ᱛᱚᱛᱛᱷᱚ, ᱚᱱᱟ ᱠᱚ ᱛᱚᱛᱛᱷᱚ ᱩᱱᱠᱩ ᱮᱢᱚᱜ ᱛᱮ ᱮᱠᱫᱚᱢ ᱜᱮ ᱨᱟᱹᱡᱤ ᱵᱟᱹᱱᱩᱜ ᱠᱚᱣᱟ᱾ ᱱᱤᱭᱟᱹ ᱯᱚᱨᱮ ᱟᱯᱮᱭᱟᱜ ᱪᱮᱫ ᱥᱴᱮᱯ ᱛᱟᱦᱮᱱᱟ? ᱩᱱᱠᱩ ᱢᱟ ᱦᱟᱸᱜ ᱛᱚᱛᱛᱷᱚ ᱵᱟᱝ ᱠᱚ ᱮᱢᱟᱫ ᱯᱮ, ᱮᱨᱯᱚᱨᱮ ᱯᱮ ᱪᱮᱠᱟᱭᱟ? ᱮᱠᱷᱚᱱ ᱟᱞᱮᱭᱟᱜ ᱱᱤᱭᱟᱹ ᱜᱮ ᱩᱭᱦᱟᱹᱨ ᱵᱷᱟᱵᱽᱱᱟ ᱪᱟᱞᱟᱜ ᱠᱟᱱᱟ ᱡᱮ ᱟᱵᱚ ᱥᱮᱠᱮᱱᱰ ᱟᱯᱤᱞ ᱟᱵᱚᱱ, ᱥᱮᱠᱮᱱᱰ ᱟᱯᱤᱞ ᱨᱮ ᱟᱵᱟᱨ ᱦᱤᱭᱟᱨᱤᱝ ᱨᱮᱵᱚᱱ ᱪᱟᱞᱟᱜ ᱟᱵᱚᱱ, CIC ᱴᱷᱮᱱ ᱦᱤᱭᱟᱨᱤᱝ ᱞᱟᱹᱜᱤᱫ ᱵᱚᱱ ᱮᱯᱞᱟᱭ ᱟᱵᱚᱱ᱾ ᱚᱱᱟ ᱥᱟᱶ ᱥᱟᱶᱛᱮ ᱟᱭᱤᱱᱚᱜᱚᱛᱚ ᱥᱴᱮᱯ ᱦᱚᱸ ᱦᱟᱛᱟᱣ ᱦᱩᱭᱩᱜᱼᱟ᱾ ᱟᱵᱚ ᱩᱠᱤᱞ ᱥᱟᱛᱮ ᱟᱞᱳᱪᱚᱱᱟ ᱠᱟᱛᱮ ᱱᱚᱣᱟ ᱤᱫᱤ ᱠᱟᱛᱮ ᱪᱮᱫ ᱞᱮᱠᱟ ᱠᱟᱛᱮ ᱟᱵᱚ ᱥᱟᱞᱰᱟᱸᱜᱟ ᱨᱮᱱ ᱦᱚᱲᱟᱜ ᱥᱚᱴᱷᱤᱠ ᱨᱤᱦᱮᱵᱤᱞᱤᱴᱮᱥᱚᱱ ᱯᱮᱠᱮᱡᱽ ᱵᱚᱱ ᱮᱢ ᱦᱚᱪᱚ ᱫᱟᱲᱮᱭᱟᱠᱚᱣᱟ, ᱱᱚᱣᱟ ᱦᱚᱸ ᱩᱭᱦᱟᱹᱨ ᱵᱷᱟᱵᱽᱱᱟ ᱪᱟᱞᱟᱜ ᱠᱟᱱᱟ᱾ ᱛᱟᱨᱯᱚᱨᱮ ᱱᱤᱛ ᱛᱮᱦᱮᱧ ᱟᱞᱮ ᱡᱮᱢᱚᱱ ᱢᱤᱫ ᱜᱷᱟᱹᱲᱤ ᱞᱟᱦᱟᱨᱮ ᱢᱤᱫᱴᱮᱡ ᱜᱚᱢᱠᱮ ᱞᱟᱹᱭ ᱠᱮᱫᱟᱭ ᱡᱮ DTPP ᱥᱟᱛᱮ ᱢᱤᱴᱤᱝ ᱦᱩᱭᱱᱟ, ᱮᱵᱚᱝ ᱩᱱᱠᱩᱣᱟᱜ ᱦᱚᱸ ᱱᱚᱣᱟ ᱜᱮ ᱢᱮᱱ ᱢᱮᱱᱟᱜᱼᱟ ᱡᱮ ᱡᱟᱦᱟᱸᱭ ᱱᱚᱱ ᱞᱤᱜᱟᱞ ᱴᱟᱭᱴᱮᱞ ᱦᱳᱞᱰᱟᱨ ᱠᱟᱱᱟ ᱠᱚ, ᱩᱱᱠᱩ ᱫᱚ 5,30,000 ᱠᱷᱚᱱ ᱵᱮᱥᱤ ᱵᱟᱞᱮ ᱮᱢ ᱫᱟᱲᱮᱭᱟᱠᱚᱣᱟ᱾ ᱚᱛᱷᱚᱪᱚ ᱚᱸᱰᱮ ᱱᱚᱣᱟ ᱰᱚᱠᱩᱢᱮᱱᱴᱥ ᱦᱚᱸ ᱚᱸᱰᱮ ᱥᱟᱵᱢᱤᱴ ᱦᱩᱭᱱᱟ ᱡᱮ ᱠᱤᱪᱷᱩ ᱠᱤᱪᱷᱩ ᱴᱚᱞᱟ ᱢᱮᱱᱟᱜᱼᱟ ᱡᱟᱦᱟᱸᱭ ᱫᱚ 1935 ᱠᱷᱚᱱ ᱞᱟᱦᱟ ᱨᱮ ᱚᱸᱰᱮ ᱵᱟᱥᱚ ᱢᱮᱱᱟᱜᱼᱟ, ᱟᱨ ᱚᱱᱟ ᱰᱚᱠᱩᱢᱮᱱᱴᱥ ᱦᱚᱸ ᱚᱱᱟ ᱚᱸᱰᱮ ᱩᱫᱩᱜ ᱦᱩᱭᱱᱟ ᱩᱱᱠᱩ᱾ ᱠᱤᱱᱛᱩ ᱛᱚᱵᱩ ᱩᱱᱠᱩ ᱫᱚᱠᱚ ᱢᱮᱱᱫᱟ ᱡᱮ ᱱᱤᱛ ᱚᱱᱟ ᱡᱟᱭᱜᱟ ᱠᱚᱫᱚ ACL-ᱟᱜ ᱠᱟᱱᱟ, 1935 ᱠᱷᱚᱱ ᱞᱟᱦᱟ ᱨᱮ ᱡᱟᱦᱟᱸ ᱴᱚᱞᱟ ᱢᱮᱱᱟᱜᱼᱟ ᱱᱤᱛ ᱚᱱᱟ ᱴᱚᱞᱟ ACL-ᱟᱜ ᱠᱟᱱᱟ᱾ ᱮᱵᱚᱝ ᱥᱩᱯᱨᱤᱢ ᱠᱳᱨᱴᱟᱜ ᱡᱟᱦᱟᱸ ᱠᱤᱪᱷᱩ ᱨᱟᱭ ᱩᱰᱩᱠ ᱢᱮᱱᱟᱜᱼᱟ, ᱚᱱᱟ ᱨᱟᱭ ᱦᱚᱸᱞᱮ ᱮᱢ ᱩᱫᱩᱜ ᱟᱫ ᱠᱚᱣᱟᱞᱮ ᱡᱮ ᱥᱩᱯᱨᱤᱢ ᱠᱳᱨᱴᱟᱜ ᱢᱤᱫᱴᱮᱱ ᱢᱚᱦᱟᱨᱟᱥᱴᱨᱚ ᱨᱮᱱᱟᱜ ᱢᱩᱢᱵᱟᱭ ᱨᱮᱱᱟᱜ ᱠᱮᱥ ᱤᱫᱤ ᱠᱟᱛᱮ ᱥᱩᱯᱨᱤᱢ ᱠᱳᱨᱴ ᱨᱮ ᱨᱟᱭ ᱢᱮᱱᱟᱜᱼᱟ, ᱡᱟᱦᱟᱸ ᱫᱚ ᱨᱮᱞᱣᱮ ᱪᱮᱛᱟᱱ ᱨᱮ ᱡᱟᱦᱟᱸ ᱢᱤᱫᱴᱮᱱ ᱦᱚᱲ ᱵᱟᱥᱛᱤ ᱛᱟᱦᱮᱸ ᱠᱟᱱᱟ, ᱚᱱᱟ ᱫᱤᱠᱩ ᱵᱟᱥᱛᱤ ᱛᱟᱦᱮᱸ ᱠᱟᱱᱟ, ᱚᱱᱟ ᱡᱚᱠᱷᱚᱱ ᱠᱚ ᱨᱤᱦᱮᱵᱤᱞᱤᱴᱮᱥᱚᱱ ᱠᱮᱫᱟ, ᱛᱚᱠᱷᱚᱱ ᱥᱩᱯᱨᱤᱢ ᱠᱳᱨᱴ ᱨᱮ ᱨᱟᱭ ᱛᱟᱦᱮᱸ ᱠᱟᱱᱟ ᱡᱮ ᱩᱱᱠᱩ ᱥᱚᱴᱷᱤᱠ ᱯᱩᱱᱚᱨᱵᱟᱥᱚᱱ ᱮᱢᱟ ᱠᱚᱯᱮ᱾ ᱡᱚᱠᱷᱚᱱ ᱱᱚᱣᱟ ᱠᱟᱛᱷᱟ ᱨᱟᱠᱟᱵ ᱦᱩᱭᱱᱟ, ᱛᱚᱠᱷᱚᱱ ᱩᱱᱠᱩ ᱠᱚ ᱢᱮᱱᱫᱟ ᱡᱮ ᱚᱱᱠᱟᱱᱟᱜ ᱠᱳᱱᱳ ᱨᱟᱭ ᱵᱟᱹᱱᱩᱜᱼᱟ, ᱡᱩᱫᱤ ᱨᱟᱭ ᱢᱮᱱᱟᱜ ᱠᱷᱟᱱ ᱰᱚᱠᱩᱢᱮᱱᱴᱥ ᱩᱫᱩᱜ ᱟᱞᱮ ᱯᱮ᱾ ᱡᱚᱠᱷᱚᱱ ᱰᱚᱠᱩᱢᱮᱱᱴᱥ ᱩᱫᱩᱜ ᱟᱠᱚ ᱠᱟᱱᱟ ᱚᱱᱟ ᱨᱟᱭ ᱨᱮᱱᱟᱜ, ᱛᱚᱠᱷᱚᱱ ᱚᱱᱟ ᱥᱩᱯᱨᱤᱢ ᱠᱳᱨᱴ ᱟᱜ ᱨᱟᱭ ᱦᱚᱸ ᱵᱟᱠᱚ ᱢᱟᱱᱟᱣ ᱫᱟᱠᱚ᱾ ᱢᱟᱱᱮ ᱩᱱᱠᱩ ᱫᱚ ᱢᱤᱫᱴᱮᱱ ᱥᱟᱴᱜᱟᱴ ᱠᱟᱛᱮ ᱠᱚ ᱵᱮᱱᱟᱣ ᱠᱟᱛᱮ ᱠᱚ ᱫᱩᱲᱩᱵ ᱟᱠᱟᱱᱟ ᱡᱮ ᱡᱟᱦᱟᱸ ᱞᱮᱠᱟ ᱠᱟᱛᱮ ᱜᱮ ᱦᱩᱭᱩᱜ, ᱡᱟᱦᱟᱱᱟᱜ ᱜᱮᱠᱚ ᱠᱚᱨᱟᱣ, ᱱᱚᱰᱮᱱ ᱠᱚ ᱟᱹᱫᱤᱵᱟᱹᱥᱤ ᱠᱟᱱᱟ ᱠᱚ, ᱱᱚᱰᱮᱱ ᱠᱚ SC ᱠᱟᱱᱟ ᱠᱚ, ᱱᱩᱠᱩ ᱠᱚᱫᱚ ᱟᱵᱚ ᱩᱱᱠᱩᱣᱟᱜ ᱥᱚᱴᱷᱤᱠ ᱯᱮᱠᱮᱡᱽ ᱵᱟᱵᱚᱱ ᱮᱢᱟ ᱠᱚᱣᱟ, ᱡᱟᱛᱮ ᱡᱟᱦᱟᱸ ᱞᱮᱠᱟ ᱠᱟᱛᱮ ᱜᱮ ᱦᱩᱭᱩᱜ, ᱩᱱᱠᱩ ᱯᱷᱤᱡᱤᱠᱮᱞᱤ ᱦᱮᱨᱮᱥᱢᱮᱱᱴ ᱠᱟᱛᱮ ᱦᱩᱭᱩᱜ ᱥᱮ ᱵᱤᱵᱷᱤᱱᱱᱚ ᱫᱷᱚᱨᱚᱱ ᱨᱮᱱᱟᱜ ᱦᱮᱨᱮᱥᱢᱮᱱᱴ ᱠᱟᱛᱮ ᱦᱩᱭᱩᱜ, ᱩᱱᱠᱩ ᱚᱱᱟ ᱡᱟᱭᱜᱟ ᱠᱚ ᱟᱠᱚ ᱛᱮᱜᱮ ᱡᱮᱱᱚ ᱫᱟᱹᱲ ᱠᱟᱛᱮ ᱮᱴᱟᱜ ᱡᱟᱭᱜᱟ ᱠᱚ ᱪᱟᱞᱟᱜ ᱢᱟ᱾ ᱠᱟᱨᱚᱱ ᱡᱟᱦᱟᱸ ᱡᱟᱭᱜᱟ ᱨᱮ ᱱᱤᱛᱚᱜ ᱟᱵᱚ ᱚᱱᱟ ᱦᱚᱲ ᱴᱚᱞᱟ ᱢᱮᱱᱟᱜᱼᱟ, ᱚᱸᱰᱮ ᱫᱟᱜ ᱧᱩ ᱨᱮᱱᱟᱜ ᱥᱚᱢᱚᱥᱥᱟ ᱦᱩᱭᱩᱜ ᱠᱟᱱᱟ, ᱚᱸᱰᱮ ᱰᱟᱥᱴ ᱯᱨᱚᱪᱩᱨ ᱩᱰᱟᱹᱣ ᱠᱟᱛᱮ ᱦᱤᱡᱩᱜ ᱠᱟᱱᱟ, ᱚᱸᱰᱮ ᱵᱞᱟᱥᱴᱤᱝ ᱯᱚᱨᱮ ᱚᱲᱟᱜ ᱠᱚᱢᱯᱚᱱᱚᱜ ᱠᱟᱱᱟ, ᱮᱨᱯᱚᱨ ᱚᱲᱟᱜ ᱯᱟᱲᱟᱜᱚᱜ ᱠᱟᱱᱟ ᱮᱵᱚᱝ ᱫᱷᱤᱨᱤ ᱠᱚᱦᱚᱸ ᱚᱴᱟᱝ ᱠᱟᱛᱮ ᱦᱤᱡᱩᱜ ᱠᱟᱱᱟ᱾ ᱱᱚᱜᱼᱚ ᱱᱚᱝᱠᱟ ᱯᱚᱨᱤᱥᱛᱷᱤᱛᱤ ᱨᱮ ᱥᱟᱞᱰᱟᱸᱜᱟ ᱨᱮᱱ ᱦᱚᱲ ᱱᱤᱛ ᱛᱟᱦᱮᱸ ᱦᱩᱭᱩᱜ ᱠᱟᱱ ᱛᱟᱠᱚᱣᱟ, ᱟᱠᱚᱣᱟᱜ ᱡᱤᱣᱤ ᱡᱚᱠᱷᱤᱢ ᱨᱮ ᱫᱚᱦᱚ ᱠᱟᱛᱮ᱾ ᱚᱱᱟ ᱤᱫᱤ ᱠᱟᱛᱮ ᱦᱚᱸ ᱡᱚᱠᱷᱚᱱ ᱯᱨᱚᱥᱱᱚ ᱨᱟᱠᱟᱵ ᱮᱱᱟ ᱡᱮ ᱚᱸᱰᱮᱱ ᱠᱚ ᱦᱚᱲᱟᱜ ᱡᱩᱫᱤ ᱡᱤᱣᱤ ᱠᱷᱚᱭ ᱠᱷᱚᱛᱤ ᱦᱩᱭᱩᱜ, ᱛᱟᱦᱚᱞᱮ ᱚᱱᱟ ᱨᱮᱱ ᱫᱟᱭ ᱚᱠᱚᱭ ᱛᱟᱦᱮᱱᱟ? ᱚᱱᱟ ᱨᱮᱦᱚᱸ ᱮᱥᱤᱮᱞ ᱢᱮᱱᱮᱡᱽᱢᱮᱱᱴ ᱥᱤᱫᱷᱟᱹ ᱠᱚ ᱢᱮᱱᱫᱟ, ᱚᱱᱟ ᱨᱮᱱ ᱫᱟᱭ ᱫᱚ ᱟᱞᱮ ᱫᱚ ᱵᱟᱞᱮ ᱛᱟᱦᱮᱱᱟ, ᱚᱱᱟ ᱨᱮᱱ ᱫᱟᱭ ᱠᱚ ᱛᱟᱦᱮᱱᱟ ᱚᱸᱰᱮᱱ ᱠᱚ ᱦᱚᱲ᱾ ᱪᱮᱫᱟᱜ ᱩᱱᱠᱩ ᱚᱱᱟ ᱡᱟᱭᱜᱟ ᱨᱮ ᱢᱮᱱᱟᱜ ᱠᱚᱣᱟ? ᱢᱟᱱᱮ ᱛᱮᱦᱮᱧ ᱟᱵᱚ ᱥᱩᱯᱨᱤᱢ ᱠᱳᱨᱴ ᱮ ᱢᱮᱱᱫᱟ ᱡᱮ ᱟᱵᱚ ᱱᱚᱣᱟ ᱫᱤᱥᱚᱢ ᱨᱮᱱ ᱢᱩᱞ ᱢᱟᱹᱞᱤᱠ ᱠᱟᱱᱟ ᱵᱚᱱ, ᱱᱚᱣᱟ ᱫᱤᱥᱚᱢ ᱨᱮᱱ ᱯᱩᱭᱞᱟᱹ ᱢᱟᱹᱞᱤᱠ ᱠᱟᱱᱟ ᱵᱚᱱ, ᱠᱤᱱᱛᱩ ᱮᱥᱤᱮᱞ ᱢᱮᱱᱮᱡᱽᱢᱮᱱᱴ ᱮ ᱢᱮᱱᱫᱟ ᱵᱟᱝ, ᱮᱥᱤᱮᱞ ᱜᱮ ᱯᱩᱭᱞᱟᱹ ᱠᱟᱱᱟᱭ, ᱟᱯᱮ ᱫᱚ ᱵᱟᱨᱦᱮ ᱠᱚᱯᱮ ᱦᱮᱡ ᱠᱟᱱᱟ᱾ ᱰᱟᱭᱨᱮᱠᱴᱞᱤ ᱵᱟᱭ ᱢᱮᱱᱫᱟ, ᱠᱤᱱᱛᱩ ᱩᱱᱠᱩᱣᱟᱜ ᱠᱟᱛᱷᱟ ᱦᱤᱥᱟᱹᱵ ᱛᱮᱫᱚ ᱱᱚᱝᱠᱟ ᱜᱮ ᱢᱚᱱᱮᱜ ᱠᱟᱱᱟ ᱡᱮ ᱟᱵᱚ ᱫᱚ ᱮᱴᱟᱜ ᱫᱤᱥᱚᱢ ᱠᱷᱚᱱ ᱦᱮᱡ ᱠᱟᱛᱮ ᱱᱚᱝᱠᱟ ᱚᱱᱟ ᱠᱚ ᱡᱟᱭᱜᱟ ᱨᱮᱵᱚᱱ ᱵᱟᱥᱟᱣ ᱠᱟᱱᱟ ᱵᱚᱱ᱾ ᱢᱟᱨᱮ ᱠᱷᱚᱱ ᱢᱟᱨᱮ ᱰᱚᱠᱩᱢᱮᱱᱴᱥ ᱩᱫᱩᱜ ᱦᱩᱭᱩᱜ ᱠᱟᱱᱟ, ᱚᱱᱟ ᱵᱟᱠᱚ ᱢᱟᱱᱟᱣ ᱫᱟᱠᱚ᱾ ᱮᱥᱤᱮᱞ ᱟᱜ ᱱᱤᱡᱚᱥᱥᱚ ᱰᱚᱠᱩᱢᱮᱱᱴᱥ ᱩᱫᱩᱜ ᱦᱩᱭᱩᱜ ᱠᱟᱱᱟ᱾ ᱜᱚᱝᱠᱮ, ᱱᱚᱰᱮ ᱚᱱᱟ ᱵᱚᱱ ᱵᱩᱡᱽ ᱠᱮᱫᱟ ᱡᱮ ᱩᱱᱤ ᱟᱹᱰᱤ ᱫᱤᱱ ᱠᱷᱚᱱᱟᱜ ᱢᱮᱱᱟᱜ ᱠᱚᱣᱟ᱾ ᱛᱤᱦᱤᱧ ᱜᱟᱯᱟ ᱡᱟᱦᱟᱸ ᱠᱟᱛᱷᱟ ᱠᱚ ᱟᱸᱡᱚᱢᱚᱜ ᱠᱟᱱᱟ, ᱚᱱᱟ ᱫᱚ ᱦᱩᱭᱩᱜ ᱠᱟᱱᱟ ᱡᱮ ᱯᱩᱨᱩᱞᱤᱭᱟᱹ, ᱵᱟᱸᱠᱩᱲᱟ ᱠᱚᱨᱮ ᱦᱚᱸ ᱥᱮᱪᱮᱫ ᱯᱨᱚᱡᱮᱠᱴ ᱦᱩᱭᱩᱜᱼᱟ᱾ ᱛᱟᱦᱞᱮ ᱩᱱᱠᱩ ᱞᱟᱹᱜᱤᱫ ᱪᱮᱫ ᱥᱟᱸᱫᱮᱥ ᱮᱢ ᱮᱢᱟ? ᱱᱚᱰᱮ ᱢᱟ ᱱᱚᱰᱮᱱ ᱠᱚ ᱦᱚᱲ ᱠᱚ ᱢᱟᱠᱚ ᱡᱷᱮᱞᱟᱣᱮᱫ ᱜᱮ, ᱩᱱᱠᱩ ᱚᱠᱟ ᱞᱮᱠᱟ ᱥᱚᱛᱚᱨᱠᱚ ᱛᱟᱦᱮᱸ ᱫᱚᱨᱠᱟᱨ ᱠᱟᱱ ᱛᱟᱠᱚᱣᱟ? ᱡᱟᱦᱟᱸ ᱡᱟᱭᱜᱟ ᱨᱮᱜᱮ ᱳᱥᱤᱯᱤ ᱦᱩᱭ ᱠᱟᱱᱟ, ᱳᱥᱤᱯᱤ ᱦᱩᱭ ᱠᱷᱟᱹᱛᱤᱨ ᱛᱮ ᱚᱱᱟ ᱫᱷᱟᱨᱮ ᱯᱟᱥᱮ ᱨᱮᱱ ᱦᱚᱲᱟᱜ, ᱵᱤᱥᱮᱥ ᱠᱚᱨᱮ ᱟᱵᱚ ᱟᱹᱫᱤᱵᱟᱹᱥᱤ ᱠᱚᱣᱟᱜ ᱫᱚ ᱠᱷᱚᱛᱤ ᱜᱮ ᱦᱩᱭ ᱠᱟᱱᱟ᱾ ᱟᱞᱮ ᱱᱚᱰᱮ ᱯᱚᱥᱪᱤᱢ ᱵᱚᱨᱫᱷᱚᱢᱟᱱ ᱨᱮᱞᱮ ᱧᱮᱞ ᱧᱟᱢ ᱮᱫᱟ, ᱯᱩᱨᱩᱞᱤᱭᱟᱹ ᱨᱮ ᱱᱚᱣᱟ ᱠᱷᱚᱡ ᱟᱞᱟᱫᱟ ᱦᱩᱭᱩᱜᱼᱟ ᱦᱟᱸᱜ, ᱱᱚᱣᱟ ᱟᱥ ᱫᱚ ᱵᱟᱝ ᱛᱟᱦᱮᱱ ᱠᱟᱱᱟ᱾ ᱚᱛᱚᱭᱮᱵ ᱟᱵᱚ ᱱᱚᱣᱟ ᱠᱚ ᱡᱤᱱᱤᱥ ᱴᱤᱠᱟᱹᱣ ᱫᱟᱨᱟᱢ ᱦᱩᱭᱩᱜ ᱛᱟᱵᱚᱱᱟ᱾ ᱡᱟᱦᱟᱸ ᱡᱟᱭᱜᱟ ᱨᱮ ᱮᱠᱫᱚᱢ ᱱᱚᱝᱠᱟ ᱜᱮ ᱯᱚᱨᱤᱥᱛᱷᱤᱛᱤ ᱵᱮᱱᱟᱣ ᱠᱟᱱᱟ, ᱡᱮᱢᱚᱱ ᱥᱟᱞᱰᱟᱸᱜᱟ, ᱦᱚᱭᱛᱳ ᱛᱚᱠᱷᱚᱱ ᱠᱚ ᱦᱚᱲ ᱚᱱᱟ ᱵᱟᱠᱚ ᱯᱨᱚᱴᱮᱥᱴ ᱞᱮᱫᱟ ᱠᱚ, ᱚᱱᱟ ᱠᱷᱟᱹᱛᱤᱨ ᱛᱮ ᱱᱤᱛ ᱱᱚᱝᱠᱟ ᱯᱚᱨᱤᱥᱛᱷᱤᱛᱤ ᱦᱩᱭ ᱠᱟᱱᱟ ᱡᱮ ᱩᱱᱠᱩ ᱨᱤᱦᱮᱵᱤᱞᱤᱴᱮᱥᱚᱱ ᱦᱟᱛᱟᱣ ᱛᱮ ᱵᱟᱫᱽᱫᱷᱚ᱾ ᱛᱟᱪᱷᱟᱲᱟ ᱩᱱᱠᱩ ᱚᱸᱰᱮ ᱮᱴᱟᱜ ᱠᱳᱱᱳ ᱩᱯᱟᱹᱭ ᱵᱟᱹᱱᱩᱜ ᱛᱟᱠᱚᱣᱟ᱾ ᱠᱤᱱᱛᱩ ᱡᱟᱦᱟᱸ ᱡᱟᱭᱜᱟ ᱠᱚᱨᱮ ᱱᱤᱛ ᱚᱱᱠᱟ ᱯᱚᱨᱤᱥᱛᱷᱤᱛᱤ ᱵᱟᱝ ᱵᱮᱱᱟᱣ ᱠᱟᱱᱟ, ᱛᱚ ᱚᱱᱠᱟ ᱯᱚᱨᱤᱥᱛᱷᱤᱛᱤ ᱡᱟᱛᱮ ᱦᱤᱡᱩᱜ ᱠᱟᱱ ᱫᱤᱱ ᱨᱮ ᱥᱟᱞᱰᱟᱸᱜᱟ ᱞᱮᱠᱟᱱᱟᱜ ᱯᱚᱨᱤᱥᱛᱷᱤᱛᱤ ᱵᱟᱝ ᱵᱮᱱᱟᱜ, ᱚᱱᱟ ᱞᱟᱹᱜᱤᱫ ᱛᱮ ᱱᱤᱛ ᱠᱷᱚᱡ ᱜᱮ ᱴᱮᱠᱟ ᱫᱟᱨᱟᱢ ᱦᱩᱭᱩᱜᱼᱟ᱾ ᱟᱨ ᱡᱩᱫᱤ ᱵᱚᱱ ᱢᱚᱱᱮ ᱡᱮ ᱤᱧ ᱚᱸᱰᱮ, ᱱᱚᱰᱮ ᱯᱨᱚᱡᱮᱠᱴ ᱦᱩᱭᱩᱜᱼᱟ, ᱯᱨᱚᱡᱮᱠᱴ ᱦᱩᱭ ᱠᱟᱛᱮ ᱱᱚᱰᱮ ᱤᱧ ᱨᱳᱡᱽᱜᱟᱨᱤᱧ ᱧᱟᱢᱟ, ᱠᱟᱹᱢᱤᱧ ᱧᱟᱢᱟ, ᱤᱧᱟᱹᱝ ᱟᱨᱛᱷᱤᱠ ᱚᱵᱚᱥᱛᱷᱟ ᱯᱚᱨᱤᱵᱚᱨᱛᱚᱱᱚᱜ ᱛᱤᱧᱟᱹ, ᱢᱚᱡᱚᱜ ᱛᱤᱧᱟᱹ, ᱛᱟᱦᱚᱞᱮ ᱱᱚᱣᱟ ᱫᱚ ᱡᱩᱫᱤ ᱟᱵᱚ ᱛᱟᱭᱱᱚᱢ ᱥᱮᱫ ᱨᱩᱣᱟᱹᱲ ᱠᱟᱛᱮ ᱵᱚᱱ ᱧᱮᱞ, ᱛᱚ ᱡᱟᱦᱟᱸ ᱡᱟᱦᱟᱸ ᱟᱹᱫᱤᱵᱟᱹᱥᱤ ᱵᱮᱞᱴ ᱠᱚᱨᱮ ᱡᱟᱦᱟᱸ ᱛᱤᱱᱟᱹᱜ ᱞᱟᱹᱴᱩ ᱯᱨᱚᱡᱮᱠᱴ ᱜᱮ ᱦᱩᱭ ᱟᱠᱟᱱ, ᱵᱷᱟᱹᱞᱟᱹᱭ ᱫᱚ ᱟᱹᱫᱤᱵᱟᱹᱥᱤ ᱠᱚᱣᱟᱜ ᱫᱚ ᱵᱟᱝ ᱦᱩᱭ ᱟᱠᱟᱱᱟ, ᱵᱟᱹᱲᱤᱡ ᱜᱮ ᱟᱹᱫᱤᱵᱟᱹᱥᱤ ᱠᱚᱣᱟᱜ ᱦᱩᱭ ᱟᱠᱟᱱᱟ, ᱵᱷᱟᱹᱞᱟᱹᱭ ᱫᱚ ᱮᱴᱟᱜ ᱠᱚᱣᱟᱜ ᱜᱮ ᱦᱩᱭ ᱟᱠᱟᱱᱟ᱾ ᱜᱚᱢᱠᱮ, ᱱᱤᱛ ᱱᱚᱣᱟ ᱥᱟᱞᱰᱟᱸᱜᱟ ᱤᱫᱤ ᱠᱟᱛᱮ ᱛᱟᱦᱚᱞᱮ ᱪᱮᱫ ᱥᱴᱮᱯ ᱯᱮ ᱦᱟᱛᱟᱣ ᱮᱫᱟ ᱢᱩᱪᱟᱹᱫ ᱨᱮ ᱡᱩᱫᱤᱢ ᱞᱟᱹᱭ ᱠᱷᱟᱱ? ᱢᱩᱪᱟᱹᱫ ᱨᱮ ᱱᱤᱭᱟᱹ ᱜᱮ, ᱢᱟᱱᱮ ᱯᱨᱚᱥᱟᱥᱚᱱᱤᱠ ᱫᱤᱠ ᱛᱷᱮᱠᱮ ᱡᱟᱦᱟᱸ ᱰᱤᱯᱟᱨᱴᱢᱮᱱᱴ ᱠᱚᱨᱮ ᱟᱞᱮ ᱪᱤᱴᱷᱤ ᱧᱟᱢ ᱠᱚᱨᱟᱣ ᱫᱚᱨᱠᱟᱨ ᱥᱮ ᱧᱟᱯᱟᱢ ᱠᱟᱛᱮ ᱜᱟᱞᱢᱟᱨᱟᱣ ᱠᱚᱨᱟᱣ ᱫᱚᱨᱠᱟᱨ, ᱚᱱᱟ ᱢᱟᱞᱮ ᱠᱚᱨᱟᱣ ᱜᱮ᱾ ᱦᱟᱭᱟᱨ ᱚᱛᱷᱚᱨᱤᱴᱤ ᱴᱷᱮᱱ ᱦᱚᱸᱞᱮ ᱪᱟᱞᱟᱜ ᱟᱞᱮ, ᱥᱟᱶᱛᱮ ᱠᱳᱨᱴ ᱠᱮᱥ ᱨᱮ ᱡᱩᱫᱤ ᱪᱟᱞᱟᱣ ᱦᱩᱭᱩᱜ ᱛᱚ ᱚᱱᱛᱮ ᱦᱚᱸᱞᱮ ᱪᱟᱞᱟᱜ ᱟᱞᱮ᱾ ᱟᱨ ᱢᱩᱪᱟᱹᱫ ᱡᱤᱱᱤᱥ ᱫᱚ ᱟᱞᱮ ᱢᱤᱫᱴᱮᱡ ᱡᱤᱱᱤᱥ ᱨᱮ ᱚᱱᱚᱲ ᱢᱮᱱᱟᱜ ᱞᱮᱭᱟ ᱡᱮ ᱡᱟᱦᱟᱸ ᱛᱤᱱᱟᱹᱜ ᱫᱤᱱ ᱟᱞᱮ ᱡᱟᱦᱟᱸ RR policy package ᱞᱮ ᱠᱷᱚᱡᱚᱜ ᱠᱟᱱᱟᱞᱮ ᱚᱱᱟ ᱵᱟᱯᱮ ᱮᱢᱟ ᱞᱮ ᱠᱟᱱᱟ, ᱩᱱᱟᱹᱜ ᱫᱤᱱ ᱥᱟᱞᱰᱟᱸᱜᱟ ᱨᱮᱱ ᱦᱚᱲ ᱚᱸᱰᱮ ᱠᱷᱚᱡ ᱵᱟᱠᱚ ᱚᱪᱚᱜᱚᱜᱼᱟ᱾ ᱮᱠᱟᱞ, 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 ᱟᱹᱰᱤ ᱟᱹᱰᱤ ᱥᱟᱨᱦᱟᱣ᱾ ᱟᱨ ᱟᱸᱡᱚᱢ ᱠᱮᱫᱟ ᱵᱚᱱ, ᱟᱵᱚ ᱥᱟᱱᱟᱢ ᱫᱤᱥᱚᱢ ᱦᱚᱲ ᱴᱷᱮᱱ ᱱᱮᱦᱚᱨ ᱛᱟᱦᱮᱸ ᱠᱟᱱᱟ, ᱱᱚᱣᱟ ᱵᱷᱤᱰᱤᱭᱳ ᱠᱚ ᱟᱵᱚ ᱥᱮᱭᱟᱨ ᱛᱟᱵᱚᱱ ᱯᱮ, ᱞᱟᱭᱤᱠ ᱠᱚᱢᱮᱱᱴ ᱛᱟᱵᱚᱱ ᱯᱮ᱾ ᱪᱮᱫᱟᱜ ᱵᱟᱝᱢᱟ ᱥᱟᱱᱟᱢ ᱫᱤᱥᱚᱢ ᱨᱮᱜᱮ ᱱᱚᱜᱼᱚᱭ ᱯᱚᱥᱪᱤᱢ ᱵᱟᱝᱞᱟ ᱨᱮ ᱦᱟᱸᱜ ᱯᱚᱨᱤᱵᱚᱨᱛᱚᱱ ᱦᱩᱭᱱᱟ, ᱚᱱᱟ ᱯᱚᱨᱮ ᱯᱚᱨᱮ ᱜᱮ ᱟᱸᱡᱚᱢᱚᱜ ᱠᱟᱱᱟ ᱵᱤᱵᱷᱤᱱᱱᱚ ᱡᱟᱭᱜᱟ ᱨᱮ ᱠᱚᱞᱠᱟᱨᱠᱷᱟᱱᱟ ᱦᱩᱭᱩᱜᱼᱟ, ᱵᱤᱵᱷᱤᱱᱱᱚ ᱡᱟᱭᱜᱟ ᱨᱮ ᱨᱮᱭᱟᱨ ᱟᱨᱛᱷ ᱢᱤᱱᱟᱨᱮᱞ ᱠᱚ ᱧᱟᱢ ᱟᱠᱟᱱᱟ, ᱠᱷᱚᱱᱤᱡᱚ ᱥᱚᱢᱯᱚᱫ ᱠᱚ ᱧᱟᱢ ᱟᱠᱟᱱᱟ, ᱚᱱᱟ ᱠᱚᱠᱚ ᱛᱟᱲᱟᱣᱟ᱾ ᱟᱫᱚ ᱚᱱᱟ ᱠᱚ ᱛᱟᱲᱟᱣ ᱥᱟᱶ ᱥᱟᱶᱛᱮ ᱵᱤᱨ ᱵᱩᱨᱩ ᱢᱟᱠᱚ ᱛᱟᱲᱟᱣ ᱜᱮ, ᱟᱵᱚᱣᱟᱜ ᱚᱲᱟᱜ ᱫᱩᱣᱟᱹᱨ ᱦᱚᱸᱠᱚ ᱛᱟᱲᱟᱣᱟ ᱟᱨ ᱟᱵᱚ ᱦᱚᱸ ᱛᱟᱲᱟᱣ ᱠᱟᱛᱮ ᱠᱚ ᱜᱤᱰᱤ ᱠᱟᱵᱚᱱᱟ᱾ ᱮᱱᱛᱮᱫ ᱟᱫᱚ ᱡᱩᱢᱤᱫᱚᱜ ᱢᱟᱵᱚᱱ, ᱡᱩᱢᱤᱫ ᱠᱟᱛᱮᱫ ᱱᱚᱣᱟ ᱠᱚᱨᱮᱱᱟᱜ ᱴᱮᱠᱟᱣ ᱫᱟᱨᱟᱢ ᱞᱟᱹᱜᱤᱫ ᱵᱚᱱ ᱞᱟᱹᱲᱦᱟᱹᱭ ᱢᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱵᱟᱲᱟᱭ ᱦᱚᱪᱚᱭᱮᱫ ᱯᱮᱭᱟ᱾ ᱢᱟ ᱡᱚᱦᱟᱨ ᱜᱮ᱾